ᱟᱯᱮ ᱥᱟᱱᱟᱢ ᱠᱚ ᱯᱟᱥᱴᱚᱨ ᱡᱚᱱ ᱢᱩᱨᱢᱩ ᱥᱮᱫ ᱠᱷᱚᱱ ᱡᱤᱥᱩ ᱢᱟᱨᱟᱝ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ᱾ ᱛᱤᱱᱟᱹᱜ ᱦᱚᱲ ᱯᱮ ᱡᱟᱨᱣᱟ ᱟᱠᱟᱱ ᱱᱚᱣᱟ ᱪᱮᱱᱮᱞ ᱨᱮ, ᱵᱟᱝᱞᱟᱫᱮᱥ ᱠᱷᱚᱱ ᱥᱮ ᱱᱮᱯᱟᱞ ᱠᱷᱚᱱ ᱥᱮ ᱵᱷᱟᱨᱚᱛ ᱫᱤᱥᱚᱢ ᱠᱷᱚᱱ ᱥᱮ ᱟᱨᱦᱚᱸ ᱮᱴᱟᱜ ᱫᱤᱥᱚᱢ ᱠᱷᱚᱱ ᱯᱮ ᱡᱚᱲᱟᱣ ᱟᱠᱟᱱ ᱠᱷᱟᱡ, ᱤᱥᱚᱨ ᱵᱟᱵᱟ ᱟᱭᱟᱜ ᱠᱟᱛᱷᱟ ᱛᱮ ᱡᱮᱢᱚᱱ ᱟᱵᱚ ᱥᱟᱱᱟᱢ ᱦᱚᱲ ᱩᱱᱤᱭᱟᱜ ᱵᱷᱚᱨ ᱵᱚᱱ ᱧᱟᱢ ᱫᱟᱲᱮᱭᱟᱜ, ᱚᱱᱟ ᱞᱟᱹᱜᱤᱫ ᱛᱮ ᱫᱮᱞᱟ ᱠᱚᱭ ᱡᱚᱝ ᱥᱮᱞᱮᱫ ᱛᱮᱦᱮᱧᱟᱜ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ, ᱥᱚᱱᱚᱛ, ᱥᱚᱱᱚᱛ, ᱥᱚᱱᱚᱛ ᱤᱥᱚᱨ ᱵᱟᱵᱟ, ᱥᱟᱨᱦᱟᱣ ᱮᱢᱮᱫ ᱠᱟᱱᱟᱞᱮ, ᱪᱮᱫᱟᱜ ᱡᱮ ᱱᱚᱣᱟ ᱫᱷᱟᱹᱨᱛᱤ ᱟᱹᱰᱤ ᱢᱚᱡᱽ ᱮᱢ ᱥᱤᱨᱡᱟᱹᱣ ᱠᱟᱫᱟ, ᱟᱨ ᱱᱚᱣᱟ ᱫᱷᱟᱹᱨᱛᱤ ᱨᱮ ᱟᱞᱮ ᱢᱟᱱᱣᱟ ᱡᱟᱹᱛ ᱟᱢ ᱟᱹᱰᱤ ᱫᱩᱞᱟᱹᱲ ᱥᱮᱞᱮᱫ ᱟᱞᱮᱭᱟᱜ ᱡᱤᱭᱚᱱ ᱨᱮ ᱯᱨᱚᱵᱷᱩ ᱟᱢᱟᱜ ᱡᱤᱭᱚᱱ ᱮᱢ ᱮᱢ ᱠᱟᱫᱟ᱾ ᱟᱢᱟᱜ ᱥᱟᱦᱮᱫ ᱤᱭᱟᱹ ᱛᱮᱜᱮ ᱛᱮᱦᱮᱧ ᱯᱨᱚᱵᱷᱩ ᱟᱞᱮ ᱞᱮ ᱥᱟᱦᱮᱫ ᱫᱟᱲᱮᱭᱟᱜ ᱠᱟᱱᱟ᱾ ᱟᱞᱮᱭᱟᱜ ᱡᱤᱣᱤ ᱡᱩᱫᱤ ᱢᱮᱱᱟᱜ ᱠᱷᱟᱡ ᱯᱨᱚᱵᱷᱩ, ᱚᱱᱟ ᱨᱮᱫᱚ ᱮᱠᱮᱱ ᱟᱢ ᱠᱟᱨᱚᱱ ᱛᱮᱜᱮ ᱢᱮᱱᱟᱜᱼᱟ᱾ ᱵᱷᱟᱞᱮ ᱦᱤ ᱯᱨᱚᱵᱷᱩ, ᱟᱹᱰᱤ ᱩᱛᱟᱹᱨ ᱦᱚᱲ ᱯᱟᱥᱮᱡ ᱟᱢ ᱚᱠᱚᱭ ᱫᱚ ᱥᱟᱹᱨᱤ ᱤᱥᱥᱚᱨ ᱠᱟᱱᱟᱢ, ᱵᱟᱠᱚ ᱵᱟᱲᱟᱭ ᱠᱟᱜ ᱢᱮᱭᱟ, ᱢᱮᱱᱠᱷᱟᱱ ᱮᱱ ᱨᱮᱦᱚᱸ ᱩᱱᱠᱩ ᱡᱤᱭᱚᱱᱮᱢ ᱮᱢ ᱠᱟᱜ ᱠᱚᱣᱟ᱾ ᱩᱱᱠᱩ ᱱᱚᱣᱟ ᱫᱷᱟᱹᱨᱛᱤ ᱨᱮ, ᱫᱷᱟᱹᱨᱛᱤ ᱨᱮᱭᱟᱜ ᱥᱟᱱᱟᱢ ᱡᱤᱱᱤᱥ ᱠᱚ ᱦᱟᱛᱟᱣ ᱫᱟᱲᱮᱭᱟᱜ, ᱥᱟᱱᱟᱢ ᱡᱤᱱᱤᱥ ᱨᱮᱭᱟᱜ ᱨᱟᱹᱥᱠᱟᱹ ᱠᱚ ᱦᱟᱛᱟᱣ ᱫᱟᱲᱮᱭᱟᱜ, ᱯᱨᱚᱵᱷᱩ, ᱥᱟᱱᱟᱢ ᱞᱮᱠᱟᱱᱟᱜ ᱡᱤᱱᱤᱥ ᱠᱚ ᱵᱮᱵᱚᱦᱟᱨ ᱫᱟᱲᱮᱭᱟᱜ, ᱚᱱᱟ ᱞᱟᱹᱜᱤᱫ ᱛᱮ ᱡᱚᱛᱚ ᱦᱚᱲ ᱟᱢ ᱯᱨᱚᱵᱷᱩᱢ ᱫᱤᱞ ᱟᱨ ᱫᱟᱲᱮᱢ ᱮᱢ ᱠᱟᱜ ᱠᱚᱣᱟ᱾ ᱢᱮᱱᱠᱷᱟᱱ ᱥᱟᱶ ᱥᱟᱶᱛᱮ ᱯᱨᱚᱵᱷᱩ, ᱱᱚᱣᱟ ᱦᱚᱸ ᱢᱤᱫᱴᱮᱡ ᱠᱟᱛᱷᱟ ᱠᱟᱱᱟ, ᱚᱠᱟ ᱨᱮᱫᱚ ᱥᱟᱱᱟᱢ ᱦᱚᱲ, ᱫᱷᱟᱹᱨᱛᱤ ᱨᱮᱱ ᱦᱚᱲ ᱟᱢ ᱠᱷᱚᱡ ᱠᱚ ᱯᱷᱟᱨᱟᱠ ᱠᱟᱱ᱾ ᱟᱫᱚᱢ ᱦᱚᱲ ᱫᱚᱠᱚ ᱵᱟᱰᱟᱭ ᱠᱟᱜ ᱢᱮᱛᱮ ᱨᱩᱣᱟᱹᱲ ᱦᱮᱡ ᱠᱟᱱᱟ ᱠᱚ, ᱟᱨ ᱛᱤᱦᱤᱧ ᱟᱞᱮ ᱚᱠᱚᱭ ᱫᱚ ᱟᱢ ᱨᱮᱞᱮ ᱯᱟᱹᱛᱭᱟᱹᱜ ᱠᱟᱱ, ᱟᱨ ᱱᱚᱣᱟ ᱯᱟᱹᱛᱭᱟᱹᱣ ᱢᱮᱱᱟᱜ ᱛᱟᱞᱮᱭᱟ ᱡᱮ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱟᱢ ᱱᱚᱣᱟ ᱫᱷᱟᱹᱨᱛᱤ ᱛᱮᱢ ᱦᱤᱡᱩᱜᱼᱟ, ᱟᱨ ᱡᱟᱦᱟᱸᱭ ᱜᱮ ᱟᱢ ᱨᱮᱠᱚ ᱯᱟᱹᱛᱭᱟᱹᱜ ᱠᱟᱱ, ᱩᱱᱠᱩ ᱟᱢ ᱟᱯᱱᱟᱨ ᱡᱟᱭᱜᱟ ᱨᱮᱢ ᱤᱫᱤ ᱞᱮᱭᱟ᱾ ᱟᱨ ᱯᱨᱚᱵᱷᱩ, ᱱᱚᱣᱟ ᱠᱚ ᱟᱸᱥ ᱢᱮᱱᱟᱜ ᱛᱮ ᱱᱚᱣᱟ ᱫᱷᱟᱹᱨᱛᱤ ᱨᱮ ᱟᱞᱮ ᱫᱚ ᱟᱢ ᱞᱮ ᱥᱮᱸᱫᱽᱨᱟᱭᱮᱫ ᱢᱮᱭᱟ ᱟᱨ ᱚᱱᱟ ᱞᱟᱹᱜᱤᱫ ᱛᱮ ᱡᱤᱭᱚᱱ ᱞᱮ ᱠᱷᱮᱢᱟᱣᱮᱫ ᱠᱟᱱᱟ᱾ ᱜᱚᱲᱚ ᱟᱞᱮ ᱢᱮ᱾ ᱟᱨ ᱛᱤᱦᱤᱧᱟᱜ ᱦᱩᱰᱤᱧ ᱠᱟᱛᱷᱟ ᱨᱮ ᱚᱠᱟᱴᱟᱜ ᱞᱮ ᱪᱮᱫᱟ, ᱚᱱᱟ ᱨᱮᱦᱚᱸ ᱯᱨᱚᱵᱷᱩ ᱟᱞᱮ ᱥᱟᱶᱛᱮᱢ ᱛᱟᱦᱮᱱᱟ ᱟᱨᱮᱢ ᱜᱚᱲᱚ ᱞᱮᱭᱟ᱾ ᱱᱤᱭᱟᱹ ᱦᱚᱯᱚᱱ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱮᱞᱟ ᱫᱚ ᱛᱤᱦᱤᱧᱟᱜ ᱠᱟᱛᱷᱟ ᱪᱮᱫ ᱞᱟᱹᱜᱤᱫ ᱛᱮ ᱵᱚᱱ ᱧᱮᱞᱟ᱾ ᱟᱨ ᱛᱤᱦᱤᱧ ᱚᱠᱟᱴᱟᱜ ᱵᱚᱦᱚᱜ ᱠᱟᱛᱷᱟ ᱠᱟᱱᱟ, ᱚᱠᱟᱴᱟᱜ ᱵᱚᱱ ᱪᱮᱫᱟ, ᱚᱱᱟ ᱫᱚ ᱠᱟᱱᱟ ᱵᱤᱰᱟᱹᱣ᱾ ᱟᱨ ᱱᱚᱣᱟ ᱫᱷᱟᱹᱨᱛᱤ ᱨᱮ ᱥᱟᱱᱟᱢ ᱦᱚᱲ ᱜᱮ ᱡᱟᱦᱟᱱᱟᱜ ᱵᱟᱝ ᱡᱟᱦᱟᱱᱟᱜ ᱞᱮᱠᱟᱱᱟᱜ ᱵᱤᱰᱟᱹᱣ ᱨᱮᱫᱚ ᱠᱚ ᱯᱟᱲᱟᱜ ᱠᱟᱱᱟ᱾ ᱟᱨ ᱡᱟᱦᱟᱸᱭ ᱡᱩᱫᱤ ᱢᱟᱹᱥᱤᱦᱤ ᱠᱚ ᱦᱩᱭ ᱠᱟᱱ ᱠᱷᱟᱡ, ᱟᱵᱚ ᱚᱠᱚᱭ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱟᱵᱚ ᱥᱟᱱᱟᱢ ᱢᱟᱹᱥᱤᱦᱤ ᱠᱚ ᱡᱟᱦᱟᱸ ᱛᱤᱨᱮ ᱡᱟᱹᱨᱩᱲ ᱵᱤᱰᱟᱹᱣ ᱨᱮᱫᱚ ᱵᱚᱱ ᱯᱟᱲᱟᱣ ᱠᱟᱱᱟ ᱥᱮ ᱵᱤᱰᱟᱹᱣ ᱨᱮᱭᱟᱜ ᱵᱚᱱ ᱥᱟᱢᱱᱟᱭᱮᱫ ᱠᱟᱱᱟ᱾ ᱡᱩᱫᱤ ᱵᱚᱱ ᱢᱮᱱᱮᱫ ᱠᱟᱱᱟ ᱢᱤᱫᱴᱮᱡ ᱡᱤᱛᱟᱹᱣ ᱠᱟᱱ ᱢᱤᱫᱴᱮᱡ ᱢᱟᱹᱥᱤᱦᱤ ᱡᱤᱭᱚᱱ ᱠᱷᱮᱢᱟᱣ ᱞᱟᱹᱜᱤᱫ ᱛᱮ ᱡᱩᱫᱤ ᱵᱚᱱ ᱠᱩᱨᱩᱢᱩᱴᱩᱭᱮᱫ ᱠᱟᱱ ᱠᱷᱟᱱ, ᱛᱚᱵᱮ ᱫᱚ ᱱᱚᱣᱟ ᱨᱮᱭᱟᱜ ᱢᱤᱫᱴᱮᱡ ᱟᱹᱰᱤ ᱡᱟᱹᱨᱩᱲ ᱡᱤᱱᱤᱥ ᱠᱟᱱᱟ᱾ ᱟᱹᱰᱤ ᱥᱟᱱᱟᱢ ᱦᱚᱲ ᱜᱮᱠᱚ ᱟᱴᱠᱟᱨ ᱧᱟᱢ ᱠᱟᱫᱟ᱾ ᱵᱟᱭᱵᱮᱞ ᱨᱮᱭᱟᱜ ᱡᱩᱫᱤ ᱵᱚᱱ ᱤᱛᱤᱦᱟᱥ ᱵᱚᱱ ᱧᱮᱞ ᱞᱮᱠᱷᱟᱱ, ᱵᱟᱭᱵᱮᱞ ᱨᱮᱭᱟᱜ ᱢᱤᱢᱤᱫ ᱜᱷᱚᱴᱚᱱᱟ ᱵᱚᱱ ᱧᱮᱞ ᱞᱮᱠᱷᱟᱱ, ᱚᱱᱟ ᱵᱚᱱ ᱵᱟᱰᱟᱭ ᱧᱟᱢᱟ᱾ ᱢᱤᱫᱴᱮᱡ ᱡᱤᱛᱟᱹᱣ ᱢᱟᱹᱥᱤᱦᱤ ᱡᱤᱭᱚᱱ ᱠᱷᱮᱢᱟᱣ ᱞᱟᱹᱜᱤᱫ ᱛᱮ ᱵᱤᱰᱟᱹᱣ ᱨᱮ ᱯᱟᱲᱟᱜ ᱫᱚ ᱟᱹᱰᱤ ᱛᱮᱫ ᱜᱮ ᱡᱟᱹᱨᱩᱲᱟ᱾ ᱟᱨ ᱚᱱᱟᱨᱮ ᱪᱮᱫ ᱞᱮᱠᱟᱛᱮ ᱡᱤᱛ ᱧᱟᱢ ᱦᱩᱭᱩᱜᱼᱟ, ᱚᱱᱟᱨᱮ ᱪᱮᱫ ᱞᱮᱠᱟᱛᱮ ᱡᱤᱛᱟᱹᱣ ᱦᱩᱭᱩᱜᱼᱟ, ᱚᱱᱟ ᱞᱟᱹᱜᱤᱫ ᱛᱮ ᱤᱥᱥᱚᱨ ᱥᱮᱫ ᱠᱷᱚᱡ ᱫᱟᱲᱮ ᱧᱟᱢ ᱡᱟᱹᱨᱩᱲ ᱠᱟᱱᱟ᱾ ᱟᱨ ᱚᱱᱟ ᱫᱚ ᱢᱤᱫᱴᱮᱡ ᱪᱤᱪᱤᱫᱟᱜ ᱡᱤᱱᱤᱥ ᱠᱟᱱᱟ, ᱡᱮ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱪᱮᱫ ᱞᱮᱠᱟᱛᱮ ᱵᱤᱰᱟᱹᱣ ᱨᱮ ᱯᱟᱲᱟᱣ ᱠᱟᱛᱮ, ᱵᱤᱰᱟᱹᱣ ᱨᱮ ᱯᱟᱲᱟᱣ ᱛᱟᱭᱚᱢ ᱪᱮᱫ ᱞᱮᱠᱟᱛᱮ ᱡᱤᱛᱟᱹᱣ ᱦᱩᱭᱩᱜᱼᱟ, ᱚᱱᱟ ᱞᱟᱹᱜᱤᱫ ᱛᱮ ᱤᱥᱥᱚᱨ ᱟᱵᱚᱭ ᱜᱚᱲᱚ ᱫᱟᱲᱮ ᱵᱚᱱᱟ᱾ ᱟᱨ ᱡᱩᱫᱤ ᱚᱱᱟ ᱵᱚᱱ ᱵᱩᱡᱷᱟᱹᱣ ᱞᱮᱠᱷᱟᱱ, ᱵᱤᱰᱟᱹᱣ ᱨᱮᱫᱚ ᱟᱹᱰᱤ ᱩᱛᱟᱹᱨ ᱞᱮᱠᱟᱱᱟᱜ ᱥᱚᱢᱚᱥᱥᱟ ᱫᱚ ᱦᱤᱡᱩᱜ ᱠᱟᱱᱟ, ᱟᱹᱰᱤ ᱩᱛᱟᱹᱨ ᱢᱩᱥᱠᱤᱞᱟᱜ ᱠᱚ ᱦᱤᱡᱩᱜ ᱠᱟᱱᱟ᱾ ᱢᱮᱱᱠᱷᱟᱱ ᱤᱥᱥᱚᱨ ᱫᱚ ᱟᱹᱰᱤ ᱯᱩᱥᱴᱟᱹᱣ ᱛᱮ ᱱᱚᱣᱟ ᱵᱟᱰᱟᱭᱟ, ᱢᱟᱱᱣᱟᱣᱟᱜ ᱡᱤᱭᱚᱱ ᱨᱮ ᱵᱤᱰᱟᱹᱣ ᱨᱮ ᱛᱤᱨᱮ ᱩᱱᱤ ᱯᱟᱲᱟᱜᱼᱟ, ᱚᱱᱟ ᱠᱷᱚᱡ ᱩᱰᱩᱠᱚᱜ, ᱚᱱᱟ ᱠᱷᱚᱡ ᱡᱤᱛᱟᱹᱣ ᱞᱟᱹᱜᱤᱫ ᱛᱮ ᱢᱟᱱᱣᱟ ᱫᱚ ᱟᱡ ᱛᱮᱫᱚ ᱵᱟᱭ ᱫᱟᱲᱮᱭᱟᱜᱼᱟ᱾ ᱟᱨ ᱚᱱᱟ ᱤᱭᱟᱹᱛᱮ ᱟᱵᱚ ᱚᱠᱚᱭ ᱫᱚ ᱢᱟᱹᱥᱤᱦᱤ ᱵᱚᱱ ᱞᱮᱠᱷᱟᱜ ᱠᱟᱱ, ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱩᱱᱤ ᱟᱭᱟᱜ ᱫᱟᱲᱮ ᱛᱮ ᱜᱚᱲᱚ ᱥᱟᱱᱟᱭᱮᱫᱮ ᱠᱟᱱᱟ ᱟᱨ ᱜᱚᱲᱚᱭᱮᱫ ᱠᱚᱣᱟᱭ᱾ ᱪᱟᱞᱟᱣᱮᱱ ᱯᱟᱨᱚᱢᱮᱱ ᱫᱤᱱ ᱠᱚᱨᱮ ᱟᱹᱰᱤ ᱩᱛᱟᱹᱨ ᱦᱚᱲ ᱤᱥᱥᱚᱨᱟᱜ ᱜᱚᱲᱚ ᱠᱚ ᱧᱟᱢ ᱠᱟᱫᱟ ᱟᱨ ᱵᱤᱰᱟᱹᱣ ᱠᱷᱚᱱ ᱠᱚ ᱡᱤᱛᱟᱹᱣ ᱦᱚᱪᱚ ᱟᱠᱟᱱᱟ᱾ ᱤᱥᱥᱚᱨ ᱫᱚ ᱟᱵᱚᱭ ᱪᱮᱫ ᱟᱵᱚᱱ ᱞᱟᱹᱜᱤᱫ ᱮ ᱢᱮᱱ ᱡᱚᱝ ᱫᱟᱭ, ᱪᱮᱫ ᱟᱵᱚᱱ ᱞᱟᱹᱜᱤᱫ ᱮ ᱠᱩᱨᱩᱢᱩᱴᱩᱭᱮᱫᱟᱭ ᱟᱭᱟᱜ ᱠᱟᱛᱷᱟ ᱦᱚᱛᱮ ᱛᱮ᱾ ᱪᱟᱞᱟᱣᱮᱱ ᱯᱟᱨᱚᱢᱮᱱ ᱫᱤᱱ ᱠᱚᱨᱮ ᱚᱠᱟ ᱠᱚ ᱜᱷᱚᱴᱱᱟ ᱦᱩᱭ ᱠᱟᱱ, ᱵᱟᱭᱵᱮᱞ ᱨᱮᱭᱟᱜ ᱚᱠᱟᱴᱟᱜ ᱜᱷᱚᱴᱱᱟ ᱵᱚᱱ ᱯᱟᱲᱦᱟᱣᱮᱫ ᱠᱟᱱ, ᱚᱱᱟ ᱠᱚ ᱦᱚᱛᱮ ᱛᱮ ᱩᱱᱤ ᱟᱵᱚ ᱥᱟᱢᱟᱝ ᱨᱮ ᱥᱚᱫᱚᱨ ᱠᱟᱫᱟᱭ ᱡᱮ ᱡᱩᱫᱤ ᱟᱢ ᱠᱩᱨᱩᱢᱩᱴᱩ ᱞᱮᱠᱷᱟᱡ, ᱤᱧ ᱥᱮᱫ ᱮᱢ ᱠᱚᱭᱚᱜ ᱞᱮᱠᱷᱟᱡ, ᱤᱧᱟᱹᱜ ᱜᱚᱲᱚᱢ ᱠᱷᱚᱡ ᱞᱮᱠᱷᱟᱱ, ᱟᱢ ᱫᱚ ᱵᱤᱰᱟᱹᱣ ᱨᱮᱢ ᱡᱤᱛᱟᱹᱣ ᱫᱟᱲᱮᱭᱟᱜᱼᱟ᱾ ᱟᱨ ᱤᱥᱥᱚᱨ ᱫᱚ ᱥᱟᱱᱟᱢ ᱦᱚᱲ ᱜᱮ ᱟᱭᱟᱜ ᱫᱟᱲᱮᱭᱮ ᱮᱢᱚᱜ ᱥᱟᱱᱟᱭᱮᱫᱮ ᱠᱟᱱᱟ᱾ ᱟᱨ ᱱᱚᱣᱟ ᱠᱚ ᱠᱟᱛᱷᱟ ᱫᱤᱥᱟᱹ ᱠᱟᱛᱮ ᱫᱮᱞᱟ ᱱᱚᱣᱟ ᱵᱤᱥᱚᱭ ᱨᱮ ᱵᱤᱰᱟᱹᱣ ᱵᱟᱵᱚᱛ ᱨᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱡᱚᱛᱚ ᱠᱷᱚᱱ ᱯᱟᱹᱦᱤᱞ ᱨᱮ ᱵᱚᱱ ᱚᱴᱟᱜᱟ, ᱡᱩᱫᱤ ᱵᱟᱭᱵᱮᱞ ᱢᱮᱱᱟᱜ ᱛᱟᱵᱚᱱ ᱠᱷᱟᱱ ᱵᱚᱱ ᱡᱷᱤᱡᱟ᱾ ᱠᱚᱨᱤᱱᱛᱷᱤ ᱠᱚ ᱞᱟᱹᱜᱤᱫ ᱯᱚᱞ ᱟᱯᱚᱥᱴᱚᱞᱟᱜ ᱯᱟᱹᱦᱤᱞ ᱪᱤᱴᱷᱤ, ᱠᱚᱨᱤᱱᱛᱷᱤ ᱠᱚ ᱞᱟᱹᱜᱤᱫ ᱚᱠᱟᱴᱟᱜ ᱪᱤᱴᱷᱤ ᱢᱮᱱᱟᱜᱼᱟ, ᱚᱱᱟ ᱨᱮᱭᱟᱜ 10 ᱦᱟᱹᱴᱤᱧ ᱟᱨ ᱚᱱᱟ ᱨᱮᱭᱟᱜ 13 ᱠᱟᱹᱞᱤ ᱵᱚᱱ ᱯᱟᱲᱦᱟᱣᱟ᱾ 10 ᱦᱟᱹᱴᱤᱧ ᱨᱮᱱᱟᱜ 13 ᱠᱟᱹᱞᱤ᱾ ᱠᱚᱨᱤᱱᱛᱷᱤ ᱠᱚ ᱞᱟᱹᱜᱤᱫ ᱯᱟᱹᱦᱤᱞ ᱪᱤᱴᱷᱤ, 10 ᱦᱟᱹᱴᱤᱧ ᱟᱨ ᱚᱱᱟ ᱨᱮᱭᱟᱜ 13 ᱠᱟᱹᱞᱤ᱾ ᱱᱚᱰᱮ ᱱᱚᱝᱠᱟ ᱚᱞ ᱠᱟᱱᱟ, ᱢᱟᱱᱣᱟ ᱡᱤᱭᱚᱱ ᱨᱮ ᱚᱠᱟ ᱠᱚ ᱵᱤᱰᱟᱹᱣ ᱦᱩᱭᱩᱜ ᱠᱟᱱ, ᱚᱱᱟ ᱪᱷᱟᱰᱟ ᱮᱴᱟᱜ ᱡᱟᱦᱟᱱ ᱵᱤᱰᱟᱹᱣ ᱫᱚ ᱟᱨ ᱵᱟᱝ ᱯᱟᱲᱟᱣ ᱟᱠᱟᱣᱟᱫ ᱯᱮᱭᱟ᱾ ᱤᱥᱥᱚᱨ ᱫᱚᱭ ᱯᱟᱹᱛᱭᱟᱹᱨ ᱜᱮᱛᱮ ᱥᱟᱦᱟᱣ ᱫᱟᱲᱮᱭᱟᱜ ᱠᱷᱚᱱ ᱵᱟᱹᱲᱛᱤ ᱫᱚ ᱵᱟᱭ ᱵᱤᱰᱟᱹᱣ ᱯᱮᱭᱟ᱾ ᱵᱤᱪᱠᱚᱢ ᱵᱤᱰᱟᱹᱣ ᱥᱟᱶ ᱥᱟᱶᱛᱮ ᱚᱱᱟ ᱠᱷᱚᱱ ᱩᱰᱩᱠᱚᱜ ᱨᱮᱭᱟᱜ ᱦᱚᱸᱭ ᱦᱚᱨ ᱟᱯᱮᱭᱟ, ᱡᱮᱢᱚᱱ ᱯᱮ ᱥᱟᱦᱟᱣ ᱫᱟᱲᱮᱭᱟᱜ᱾ ᱱᱚᱣᱟ ᱰᱮᱡ ᱰᱮᱡ ᱢᱤᱫᱴᱮᱡ ᱠᱟᱹᱞᱤ ᱨᱮ, ᱢᱤᱫᱴᱮᱡ ᱯᱚᱫ ᱨᱮ ᱯᱩᱱ ᱫᱚᱢ ᱵᱤᱰᱟᱹᱣ ᱵᱟᱵᱚᱫ ᱨᱮ ᱜᱟᱞᱢᱟᱨᱟᱣ ᱠᱟᱱᱟ, ᱵᱤᱰᱟᱹᱣ ᱵᱟᱵᱚᱫ ᱨᱮ ᱢᱮᱛᱟ ᱵᱚᱱ ᱠᱟᱱᱟ᱾ ᱵᱤᱰᱟᱹᱣ ᱨᱮᱵᱚᱱ ᱯᱟᱲᱟᱜᱼᱟ᱾ ᱵᱤᱰᱟᱹᱣ ᱨᱮᱫᱚ ᱯᱟᱲᱟᱜ ᱫᱚ ᱟᱹᱰᱤ ᱡᱟᱹᱨᱩᱲ ᱜᱮᱭᱟ᱾ ᱛᱤᱨᱮ ᱢᱮᱱᱫᱟᱭ ᱡᱮ ᱟᱢ ᱫᱚ ᱱᱚᱝᱠᱟᱱᱟᱜ ᱵᱤᱰᱟᱹᱣ ᱨᱮᱫᱚ ᱵᱟᱢ ᱯᱟᱲᱟᱣ ᱠᱟᱱᱟ, ᱚᱠᱟᱴᱟᱜ ᱫᱚ ᱵᱟᱢ ᱥᱟᱦᱟᱣ ᱫᱟᱲᱮᱭᱟᱜᱼᱟ᱾ ᱱᱚᱣᱟ ᱫᱚ ᱵᱤᱥᱮᱥ ᱠᱟᱭᱛᱮ ᱡᱟᱦᱟᱸᱭ ᱤᱥᱥᱚᱨ ᱨᱮᱠᱚ ᱯᱟᱹᱛᱭᱟᱹᱜ ᱠᱟᱱ, ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩ ᱵᱟᱵᱚᱫ ᱨᱮ ᱜᱟᱞᱢᱟᱨᱟᱜ ᱠᱟᱱᱟ᱾ ᱟᱨ ᱥᱟᱱᱟᱢ ᱦᱚᱲ ᱠᱚ ᱥᱟᱶᱛᱮ ᱜᱟᱞᱢᱟᱨᱟᱜ ᱠᱟᱱᱟ᱾ ᱟᱵᱚ ᱠᱚ ᱞᱟᱹᱜᱤᱫ ᱦᱚᱸ ᱱᱚᱣᱟ ᱠᱟᱛᱷᱟ ᱫᱚ ᱥᱟᱹᱨᱤᱭᱟᱜ ᱠᱟᱱᱟ᱾ ᱛᱤᱨᱮ ᱢᱮᱱᱫᱟᱭ ᱡᱮ ᱤᱥᱥᱚᱨ ᱫᱚᱭ ᱯᱟᱹᱛᱭᱟᱹᱨ ᱜᱮᱛᱮ, ᱡᱩᱫᱤ ᱵᱚᱱ ᱯᱟᱲᱦᱟᱣ ᱞᱮᱠᱷᱟᱱ, ᱦᱤᱱᱫᱤ ᱴᱨᱟᱱᱥᱞᱮᱥᱚᱱ ᱨᱮ ᱚᱸᱰᱮ ᱫᱚ ᱚᱞ ᱠᱟᱱᱟ ᱡᱮ ᱤᱥᱥᱚᱨ ᱫᱚ ᱥᱟᱹᱨᱤᱭᱟᱜ ᱜᱮᱭᱟᱭ, परमेश्वर सच्चा है। ᱤᱥᱥᱚᱨ ᱫᱚ ᱥᱟᱹᱨᱤᱭᱟᱜ ᱜᱮᱭᱟᱭ᱾ ᱟᱨ ᱚᱱᱟ ᱤᱭᱟᱹᱛᱮ ᱩᱱᱤ ᱫᱚ ᱩᱱᱟᱹᱜ ᱫᱟᱲᱮ ᱮᱢᱟᱢᱟᱭ, ᱚᱠᱟᱴᱟᱜ ᱨᱮᱫᱚ ᱡᱟᱦᱟᱸ ᱞᱮᱠᱟᱱᱟᱜ ᱜᱮ ᱵᱤᱰᱟᱹᱣ ᱨᱮᱢ ᱯᱟᱲᱟᱜᱼᱟ, ᱚᱱᱟ ᱵᱤᱰᱟᱹᱣ ᱨᱮ ᱟᱢᱮᱢ ᱥᱟᱦᱟᱣ ᱫᱟᱲᱮᱭᱟᱜᱼᱟ᱾ ᱥᱮ ᱢᱮᱛᱟᱜ ᱢᱮ, ᱟᱢᱟᱜ ᱯᱟᱹᱛᱭᱟᱹᱣ ᱫᱚ ᱵᱟᱝ ᱠᱷᱟᱴᱚᱜ ᱛᱟᱢᱟ, ᱥᱮ ᱟᱢ ᱫᱚ ᱯᱟᱹᱛᱭᱟᱹᱣ ᱨᱮ ᱵᱟᱢ ᱯᱟᱹᱪᱷᱞᱟᱹᱜᱼᱟ᱾ ᱤᱥᱥᱚᱨ ᱨᱮ ᱚᱠᱟᱴᱟᱜ ᱵᱷᱚᱨᱥᱟᱢ ᱫᱚᱦᱚ ᱠᱟᱫᱟ, ᱚᱱᱟ ᱵᱷᱚᱨᱥᱟ ᱫᱚ ᱵᱟᱝ ᱠᱚᱢᱚᱜ ᱛᱟᱢᱟ᱾ ᱴᱷᱤᱠ ᱜᱮᱭᱟ, ᱟᱫᱚ ᱱᱚᱣᱟ ᱢᱤᱫᱴᱮᱡ ᱠᱟᱛᱷᱟ ᱚᱠᱟᱴᱟᱜ ᱫᱚ ᱢᱮᱱ ᱦᱚᱪᱚᱭᱮᱫᱟ ᱟᱨ ᱢᱮᱱᱮᱫ ᱠᱟᱱᱟ ᱡᱮ ᱵᱤᱰᱟᱹᱣ ᱥᱟᱶ ᱥᱟᱶᱛᱮ ᱚᱱᱟ ᱠᱷᱚᱱ ᱩᱰᱩᱠᱚᱜ ᱨᱮᱭᱟᱜ ᱦᱚᱸᱭ ᱦᱚᱨ ᱟᱯᱮᱭᱟ, ᱦᱚᱨᱮ ᱵᱮᱱᱟᱣᱟ, ᱡᱮᱢᱚᱱ ᱯᱮ ᱥᱟᱦᱟᱣ ᱫᱟᱲᱮᱭᱟᱜ, ᱡᱮᱢᱚᱱ ᱯᱮ ᱥᱟᱦᱟᱣ ᱫᱟᱲᱮᱭᱟᱜ᱾ ᱟᱫᱚ ᱛᱤᱨᱮ ᱵᱤᱰᱟᱹᱣ ᱵᱟᱵᱚᱫ ᱨᱮᱵᱚᱱ ᱜᱟᱞᱢᱟᱨᱟᱜ ᱠᱟᱱ ᱠᱷᱟᱱ, ᱛᱚᱵᱮ ᱫᱚ ᱟᱹᱰᱤ ᱡᱟᱹᱨᱩᱲ ᱜᱮᱭᱟ ᱱᱚᱣᱟ ᱵᱩᱡᱷᱟᱹᱣ, ᱟᱹᱰᱤ ᱩᱛᱟᱹᱨ ᱡᱤᱱᱤᱥ ᱠᱟᱱᱟ ᱚᱠᱟᱴᱟᱜ ᱵᱤᱰᱟᱹᱣ ᱵᱟᱵᱚᱫ ᱨᱮ ᱟᱵᱚ ᱪᱮᱫ ᱡᱟᱹᱨᱩᱲ ᱠᱟᱱ ᱛᱟᱵᱚᱱᱟ, ᱥᱮ ᱵᱤᱰᱟᱹᱣ ᱵᱟᱵᱚᱫ ᱨᱮ ᱵᱟᱰᱟᱭ ᱡᱟᱹᱨᱩᱲ ᱠᱟᱱ ᱛᱟᱵᱚᱱᱟ᱾ ᱡᱮᱭᱥᱮ, ᱵᱤᱰᱟᱹᱣ ᱫᱚ ᱪᱮᱫ ᱠᱟᱱᱟ? ᱟᱹᱠᱷᱤᱨ ᱡᱩᱫᱤ ᱵᱚᱱ ᱢᱮᱱᱫᱟ ᱵᱤᱰᱟᱹᱣ, ᱟᱹᱰᱤ ᱩᱛᱟᱹᱨ ᱞᱮᱠᱟᱱᱟᱜ, ᱡᱤᱭᱚᱱ ᱨᱮ ᱟᱹᱰᱤ ᱩᱛᱟᱹᱨ ᱞᱮᱠᱟᱱᱟᱜ ᱡᱤᱱᱤᱥ ᱨᱮᱭᱟᱜ ᱵᱚᱱ ᱥᱟᱢᱱᱟᱭᱮᱫ ᱠᱟᱱᱟ᱾ ᱟᱫᱚ ᱚᱠᱟᱴᱟᱜ ᱵᱚᱱ ᱢᱮᱛᱟᱣᱟᱜᱼᱟ ᱵᱤᱰᱟᱹᱣ ᱠᱟᱱᱟ ᱟᱨ ᱚᱠᱟᱴᱟᱜ ᱫᱚᱵᱚᱱ ᱢᱮᱛᱟᱣᱟᱜᱼᱟ ᱱᱚᱣᱟ ᱫᱚ ᱵᱤᱰᱟᱹᱣ ᱫᱚ ᱵᱟᱝ ᱠᱟᱱᱟ? ᱵᱚᱱ ᱪᱮᱫᱟ ᱫᱟᱨᱟᱠᱟᱱ ᱫᱤᱱ ᱨᱮ ᱡᱮ ᱪᱮᱫ ᱞᱮᱠᱟᱱᱟᱜ ᱯᱚᱨᱤᱥᱛᱷᱤᱛᱤ ᱨᱮ, ᱚᱠᱟ ᱠᱚ ᱡᱟᱭᱜᱟ ᱨᱮ ᱵᱤᱰᱟᱹᱣ ᱫᱚ ᱦᱮᱡ ᱫᱟᱲᱮᱭᱟᱵᱚᱱᱟ᱾ ᱟᱨ ᱱᱚᱣᱟ ᱦᱚᱸᱵᱚᱱ ᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱱᱚᱣᱟ ᱟᱵᱚᱣᱟᱜ ᱡᱤᱭᱚᱱ ᱨᱮ ᱚᱠᱟᱴᱟᱜ ᱵᱤᱰᱟᱹᱣ ᱨᱮᱵᱚᱱ ᱯᱟᱲᱟᱜᱼᱟ, ᱚᱱᱟ ᱵᱤᱰᱟᱹᱣ ᱨᱮᱭᱟᱜ ᱯᱟᱨᱯᱟᱥ ᱫᱚ ᱪᱮᱫ ᱠᱟᱱᱟ? ᱵᱤᱰᱟᱹᱣ ᱨᱮᱭᱟᱜ ᱚᱠᱟᱴᱟᱜ ᱢᱮᱱ ᱡᱚᱝ ᱦᱮᱱᱟᱜᱼᱟ, ᱚᱱᱟ ᱫᱚ ᱪᱮᱫ ᱠᱟᱱᱟ? ᱟᱨ ᱱᱚᱣᱟ ᱵᱤᱰᱟᱹᱣ ᱫᱚ ᱪᱮᱫ ᱞᱮᱠᱟᱛᱮ ᱮᱦᱚᱵᱚᱜᱼᱟ? ᱤᱱᱟᱹ ᱠᱟᱛᱮ ᱱᱚᱣᱟ ᱵᱤᱰᱟᱹᱣ ᱨᱮ ᱛᱟᱦᱮᱱ ᱚᱠᱛᱮ ᱨᱮ ᱪᱮᱫ ᱞᱮᱠᱟᱛᱮ ᱠᱟᱹᱭ ᱠᱷᱚᱱ ᱵᱚᱱ ᱡᱤᱛᱟᱹᱣ ᱫᱟᱲᱮᱭᱟᱜᱼᱟ ᱟᱨ ᱱᱚᱣᱟ ᱵᱤᱰᱟᱹᱣ ᱠᱷᱚᱱ ᱪᱤᱠᱟᱛᱮ ᱵᱚᱱ ᱡᱤᱛᱟᱹᱣ ᱫᱟᱲᱮᱭᱟᱜᱼᱟ, ᱚᱱᱟ ᱦᱚᱸ ᱪᱮᱫ ᱞᱟᱹᱜᱤᱫ ᱵᱚᱱ ᱠᱩᱨᱩᱢᱩᱴᱩᱭᱟ᱾ ᱟᱫᱚ ᱯᱟᱥᱮᱡ ᱱᱤᱭᱟᱹ ᱠᱚ ᱠᱟᱛᱷᱟ ᱫᱚ, ᱥᱟᱱᱟᱢ ᱠᱟᱛᱷᱟ ᱫᱚ, ᱯᱟᱥᱮᱡ ᱥᱟᱱᱟᱢ ᱵᱤᱥᱚᱭ ᱫᱚ ᱢᱤᱫ ᱫᱚᱢ ᱨᱮᱫᱚ ᱵᱟᱝ ᱪᱮᱫᱚᱜᱚᱜᱼᱟ, ᱢᱮᱱᱠᱷᱟᱱ ᱛᱤᱦᱤᱧ ᱮᱠᱮᱱ ᱯᱚᱨᱤᱪᱚᱭ ᱞᱮᱠᱟᱛᱮ, ᱮᱠᱮᱱ ᱮᱛᱚᱦᱚᱵ ᱨᱮᱭᱟᱜ ᱵᱤᱰᱟᱹᱣ ᱵᱟᱵᱚᱛ ᱨᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱵᱤᱰᱟᱹᱣ ᱚᱠᱟᱴᱟᱜ ᱥᱚᱵᱫ ᱠᱟᱱ, ᱚᱱᱟ ᱚᱠᱟᱴᱟᱜ, ᱚᱱᱟ ᱨᱮᱭᱟᱜ ᱢᱟᱱᱮ ᱠᱟᱱ, ᱚᱱᱟ ᱨᱮᱭᱟᱜ ᱫᱚ ᱵᱟᱨᱭᱟ ᱢᱟᱱᱮ ᱦᱮᱱᱟᱜᱼᱟ᱾ ᱯᱟᱹᱦᱤᱞ ᱢᱟᱱᱮᱧ ᱞᱟᱹᱭ ᱛᱟᱵᱚᱱᱟ᱾ ᱚᱠᱟᱴᱟᱜ ᱢᱤᱫᱴᱮᱡ ᱢᱟᱱᱣᱟ ᱠᱚ ᱞᱟᱹᱜᱤᱫ ᱢᱤᱫᱴᱮᱡ ᱪᱮᱫ ᱞᱮᱠᱟᱛᱮ ᱡᱤᱭᱚᱱ ᱠᱷᱮᱢᱟᱣ ᱡᱟᱹᱨᱩᱲ ᱠᱟᱱ ᱛᱟᱭᱟ, ᱱᱩᱭ ᱫᱚ ᱪᱮᱫ ᱞᱮᱠᱟ ᱛᱟᱦᱮᱱ ᱡᱟᱹᱨᱩᱲ ᱠᱟᱱ ᱛᱟᱭᱟ, ᱤᱥᱥᱚᱨ ᱚᱠᱟᱴᱟᱜ, ᱢᱮᱛᱟᱜ ᱢᱮ, ᱢᱤᱫᱴᱮᱡ ᱱᱤᱭᱚᱢᱮ ᱵᱮᱱᱟᱣ ᱞᱮᱫᱟ, ᱥᱮ ᱢᱟᱱᱣᱟ ᱫᱚ ᱱᱚᱝᱠᱟ ᱜᱮ ᱛᱟᱦᱮᱸ ᱞᱮᱱ ᱠᱷᱟᱡ ᱫᱚ ᱵᱷᱟᱜᱮ ᱦᱩᱭᱩᱜᱼᱟ᱾ ᱚᱠᱟᱴᱟᱜ ᱮᱢ ᱠᱟᱱ ᱢᱤᱫᱴᱮᱡ ᱱᱤᱭᱚᱢ, ᱢᱤᱫᱴᱮᱡ ᱵᱚᱱ ᱢᱮᱱ ᱫᱟᱲᱮᱭᱟᱜ ᱢᱟᱯᱫᱚᱱᱰ, ᱡᱤᱭᱚᱱ ᱨᱮᱭᱟᱜ ᱡᱚᱠᱷᱟ ᱞᱮᱠᱷᱟ ᱡᱚᱠᱷᱟᱭ ᱞᱟᱹᱜᱤᱫ ᱛᱮ ᱚᱠᱟᱴᱟᱜ ᱫᱷᱟᱨᱟ, ᱚᱠᱟᱴᱟᱜ ᱱᱤᱭᱚᱢ ᱩᱱᱤᱭ ᱵᱮᱱᱟᱣ ᱠᱟᱫᱟ, ᱚᱱᱟ ᱡᱚᱠᱷᱟ ᱠᱷᱚᱱ ᱥᱮ ᱚᱱᱟ ᱢᱟᱯᱫᱚᱱᱰ ᱠᱷᱚᱱ ᱡᱩᱫᱤ ᱡᱟᱦᱟᱸᱭ ᱮᱢ ᱩᱥᱠᱩᱭᱮᱭᱟ, ᱡᱟᱦᱟᱸᱭᱮᱢ ᱩᱥᱠᱟᱹᱣᱮᱭᱟ ᱡᱮ ᱚᱸᱰᱮ ᱠᱷᱚᱡ ᱩᱱᱤ ᱚᱪᱚᱜᱚᱜ, ᱚᱸᱰᱮ ᱠᱷᱚᱡ ᱡᱮᱢᱚᱱᱮ ᱮᱴᱟᱜ ᱥᱮᱫ ᱮ ᱪᱟᱞᱟᱜ, ᱛᱚᱵᱮ ᱚᱱᱟ ᱢᱤᱫᱴᱮᱡ ᱡᱤᱱᱤᱥ ᱦᱮᱱᱟᱜᱼᱟ, ᱚᱠᱟᱴᱟᱜ ᱫᱚᱵᱚᱱ ᱢᱮᱱ ᱫᱟᱲᱮᱭᱟᱜᱼᱟ ᱵᱤᱰᱟᱹᱣ᱾ ᱩᱫᱟᱦᱚᱨᱚᱱ ᱞᱟᱹᱜᱤᱫ, ᱡᱟᱦᱟᱸᱭ ᱢᱤᱫ ᱦᱚᱲ ᱢᱤᱫᱴᱮᱡ ᱥᱚᱢᱚᱭ ᱠᱟᱱ ᱛᱟᱭᱟ, ᱤᱱᱟᱹ ᱥᱚᱢᱚᱭ ᱨᱮ ᱚᱱᱟ ᱡᱤᱱᱤᱥ ᱫᱚ ᱥᱟᱹᱛ ᱦᱩᱭᱩᱜ ᱛᱟᱭᱟ᱾ ᱟᱨ ᱵᱟᱭ ᱥᱟᱹᱛ ᱞᱮᱠᱷᱟᱱ ᱫᱚ ᱩᱱᱤ ᱫᱚ ᱯᱟᱥᱮᱡ ᱚᱠᱟᱴᱟᱜ ᱯᱩᱨᱚᱥᱠᱟᱨ ᱦᱮᱱᱟᱜ ᱛᱟᱭ, ᱡᱟᱦᱟᱱ ᱩᱱᱤ ᱧᱟᱢ ᱨᱮᱭᱟᱜ ᱢᱮᱱᱟᱜ ᱛᱟᱭ, ᱚᱱᱟ ᱫᱚ ᱵᱟᱭ ᱧᱟᱢᱟ᱾ ᱟᱫᱚ ᱯᱟᱥᱮᱡ ᱟᱢ ᱩᱱᱤ ᱦᱚᱲ ᱫᱚᱢ ᱩᱥᱠᱟᱹᱣᱫᱮ ᱠᱟᱱᱟᱢ, ᱩᱱᱤ ᱦᱚᱲ ᱫᱚᱢ ᱢᱟᱹᱞᱩᱢ ᱠᱟᱫᱮᱭᱟᱢ, ᱡᱟᱦᱟᱱᱟᱜ ᱜᱟᱞᱢᱟᱨᱟᱣ ᱨᱮ ᱥᱮ ᱡᱟᱦᱟᱱᱟᱜ ᱡᱤᱱᱤᱥ ᱨᱮ ᱩᱱᱤᱢ ᱢᱟᱹᱞᱩᱢ ᱠᱟᱫᱮᱭᱟ ᱟᱨᱮᱢ ᱦᱤᱲᱤᱧ ᱦᱚᱪᱚᱭᱮᱫᱮ ᱠᱟᱱᱟ᱾ ᱛᱚᱵᱮ ᱚᱱᱟ ᱨᱮᱭᱟᱜ ᱢᱟᱱᱮ ᱠᱟᱱᱟ ᱡᱮ ᱟᱢ ᱫᱚ ᱩᱱᱤ ᱫᱚᱢ ᱵᱤᱰᱟᱹᱣ ᱫᱮ ᱠᱟᱱᱟᱢ, ᱩᱱᱤ ᱫᱚᱢ ᱵᱤᱰᱟᱹᱣ ᱦᱚᱪᱚ ᱠᱮᱫᱮᱭᱟ, ᱩᱱᱤ ᱫᱚ ᱵᱤᱰᱟᱹᱣ ᱨᱮ ᱯᱟᱲᱟᱣ ᱮᱱᱟ᱾ ᱮᱱᱛᱮ ᱴᱷᱤᱠ ᱥᱚᱢᱚᱭ ᱨᱮ ᱚᱠᱟᱴᱟᱜ ᱡᱤᱱᱤᱥ ᱥᱟᱹᱛ ᱡᱟᱹᱨᱩᱲ ᱛᱟᱦᱮᱸ ᱠᱟᱱ ᱛᱟᱭᱟ, ᱚᱱᱟ ᱫᱚ ᱵᱟᱭ ᱥᱟᱹᱛ ᱞᱮᱫᱟ᱾ ᱯᱟᱥᱮᱡ ᱟᱹᱰᱤ ᱥᱚᱴᱷᱤᱠ ᱩᱫᱟᱦᱚᱨᱚᱱ ᱫᱚ ᱵᱟᱝ ᱠᱟᱱᱟ, ᱢᱮᱱᱠᱷᱟᱱ ᱱᱚᱝᱠᱟ ᱫᱷᱟᱨᱟ ᱜᱮ ᱟᱹᱰᱤ ᱩᱛᱟᱹᱨ ᱡᱤᱭᱚᱱ ᱨᱮᱱᱟᱜ ᱟᱹᱰᱤ ᱩᱛᱟᱹᱨ ᱡᱤᱱᱤᱥ ᱨᱮ ᱟᱹᱰᱤ ᱩᱛᱟᱹᱨ ᱚᱱᱠᱟᱱᱟᱜ ᱢᱮᱱᱟᱜ ᱛᱟᱵᱚᱱᱟ, ᱚᱠᱟᱴᱟᱜ ᱨᱮᱫᱚ ᱵᱤᱰᱟᱹᱣ ᱵᱟᱵᱚᱛ ᱨᱮᱵᱚᱱ ᱪᱮᱫ ᱫᱟᱲᱮᱭᱟᱜᱼᱟ᱾ ᱢᱤᱫ ᱞᱮᱠᱟᱛᱮ ᱡᱩᱫᱤ ᱟᱹᱰᱤ ᱵᱤᱥᱛᱟᱨ ᱛᱮ ᱵᱮᱭᱟᱠᱷᱟ ᱥᱮᱞᱮᱫ ᱱᱚᱣᱟ ᱪᱮᱫ ᱞᱟᱹᱜᱤᱫ ᱵᱚᱱ ᱢᱮᱱ ᱞᱮᱠᱷᱟᱱ, ᱛᱚᱵᱮ ᱫᱚ ᱱᱚᱣᱟ ᱫᱚ ᱱᱚᱝᱠᱟ ᱦᱩᱭᱩᱜᱼᱟ ᱡᱮ ᱡᱟᱦᱟᱱᱟᱜ ᱵᱟᱹᱲᱤᱡ ᱠᱟᱹᱢᱤ ᱠᱟᱹᱢᱤ ᱞᱟᱹᱜᱤᱫ ᱛᱮ ᱡᱟᱦᱟᱸᱭ ᱦᱚᱲᱮᱢ ᱩᱥᱠᱟᱹᱣ ᱮᱭᱟᱢ, ᱚᱱᱟ ᱫᱚ ᱵᱤᱰᱟᱹᱣ ᱠᱚ ᱢᱮᱛᱟᱜᱼᱟ᱾ ᱟᱨ ᱵᱟᱭᱵᱮᱞ ᱨᱮᱫᱚ ᱟᱹᱰᱤ ᱩᱛᱟᱹᱨ ᱚᱠᱛᱮ, ᱟᱹᱰᱤ ᱩᱛᱟᱹᱨ ᱥᱚᱢᱚᱭ ᱨᱮ, ᱟᱹᱰᱤ ᱩᱛᱟᱹᱨ ᱡᱟᱭᱜᱟ ᱨᱮ ᱱᱚᱣᱟ ᱥᱚᱵᱫ ᱨᱮᱭᱟᱜ ᱫᱚ ᱵᱮᱣᱦᱟᱨ ᱦᱩᱭ ᱟᱠᱟᱱᱟ᱾ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ ᱡᱮ ᱱᱚᱣᱟ ᱫᱚ ᱢᱤᱫᱴᱮᱱ ᱱᱚᱝᱠᱟᱱ ᱡᱤᱱᱤᱥ ᱠᱟᱱᱟ, ᱚᱠᱟᱴᱟᱜ ᱪᱤᱠᱟ ᱞᱮᱠᱷᱟᱱ ᱟᱢ ᱫᱚ ᱠᱟᱹᱭ ᱨᱮ ᱧᱩᱨᱩᱜ ᱞᱟᱹᱜᱤᱫ ᱛᱮ ᱥᱮ ᱠᱟᱹᱭ ᱵᱮᱫᱷᱚᱨᱚᱢ ᱨᱮᱱᱟᱜ ᱠᱟᱹᱢᱤ ᱞᱟᱹᱜᱤᱫ ᱛᱮ ᱟᱢ ᱢᱤᱫᱴᱮᱱ ᱫᱟᱵᱟᱣ ᱮᱢ ᱧᱟᱢ ᱮᱫᱟ, ᱢᱤᱫᱴᱮᱱ ᱯᱷᱳᱨᱥ ᱟᱢ ᱠᱟᱱᱟ ᱡᱮ ᱟᱢ ᱠᱟᱹᱭ ᱢᱮ, ᱴᱷᱮᱞᱟᱣᱮᱫ ᱢᱮᱭᱟ ᱡᱮ ᱟᱢ ᱫᱚ ᱠᱟᱹᱭ ᱞᱮᱜᱟᱭ ᱢᱮ᱾ ᱢᱤᱫ ᱵᱟᱨ ᱠᱟᱛᱷᱟ ᱵᱚᱱ ᱧᱮᱞᱟ, ᱤᱥᱚᱨᱟᱜ ᱠᱟᱛᱷᱟ ᱠᱷᱚᱱ ᱵᱚᱱ ᱛᱷᱚᱲᱟ ᱵᱩᱡᱷᱟᱹᱣ ᱞᱟᱹᱜᱤᱫ ᱛᱮᱵᱚᱱ ᱠᱩᱨᱩᱢᱩᱴᱩᱭᱟ᱾ ᱪᱮᱫ ᱤᱧ ᱢᱮᱱ ᱠᱮᱫᱟ? ᱚᱠᱟᱴᱟᱜ ᱢᱤᱫᱴᱮᱡ ᱢᱟᱯᱫᱚᱱᱰ ᱵᱮᱱᱟᱣ ᱟᱠᱟᱱ, ᱢᱤᱫᱴᱮᱡ ᱫᱷᱟᱨᱟ, ᱢᱤᱫᱴᱮᱡ ᱛᱟᱹᱨᱤᱠᱟ ᱵᱮᱱᱟᱣ ᱟᱠᱟᱱ ᱡᱮ ᱱᱚᱝᱠᱟ ᱜᱮ ᱪᱤᱠᱟᱭ ᱡᱟᱹᱨᱩᱲ ᱠᱟᱱᱟ, ᱟᱨ ᱚᱸᱰᱮ ᱠᱷᱚᱡ ᱡᱩᱫᱤ ᱡᱟᱦᱟᱸᱭ ᱦᱚᱲᱮᱢ ᱩᱥᱠᱟᱹᱣᱫᱮ ᱠᱟᱱᱟ ᱡᱮ ᱩᱱᱤ ᱡᱮᱢᱚᱱ ᱚᱱᱟ ᱫᱷᱟᱨᱟᱭ ᱵᱟᱭ ᱪᱤᱠᱟᱭ, ᱚᱱᱟ ᱠᱷᱚᱡ ᱦᱟᱱᱛᱮ ᱱᱟᱛᱮ, ᱛᱚᱵᱮ ᱫᱚ ᱚᱱᱟ ᱫᱚ ᱪᱮᱫ ᱦᱩᱭᱱᱟ? ᱩᱱᱤ ᱫᱚ ᱵᱤᱰᱟᱹᱣ ᱨᱮ ᱯᱟᱲᱟᱣ ᱠᱟᱱᱟᱭ᱾ ᱩᱱᱤ ᱫᱚ ᱵᱤᱰᱟᱹᱣ ᱨᱮᱢ ᱯᱟᱲᱟᱣ ᱦᱚᱪᱚ ᱠᱮᱫᱮᱭᱟ᱾ ᱳᱠᱮ, ᱱᱚᱰᱮ ᱡᱩᱫᱤ ᱵᱚᱱ ᱧᱮᱞ ᱞᱮᱠᱷᱟᱱ ᱡᱟᱠᱚᱵᱟᱜ ᱪᱤᱴᱷᱤ ᱨᱮ ᱟᱨ ᱚᱱᱟ ᱨᱮᱭᱟᱜ 1 ᱦᱟᱹᱴᱤᱧ ᱨᱮᱱᱟᱜ 14 ᱟᱨ 15 ᱠᱟᱹᱞᱤ ᱨᱮ, ᱛᱚᱵᱮ ᱚᱸᱰᱮ ᱵᱚᱱ ᱧᱮᱞ ᱫᱟᱲᱮᱭᱟᱜᱼᱟ, ᱚᱸᱰᱮ ᱚᱞ ᱠᱟᱱᱟ, ᱡᱟᱠᱚᱵ ᱨᱮᱭᱟᱜ ᱪᱤᱴᱷᱤ ᱯᱟᱹᱦᱤᱞ ᱦᱟᱹᱴᱤᱧ ᱟᱨ ᱚᱱᱟ ᱨᱮᱱᱟᱜ 14 ᱟᱨ 15 ᱠᱟᱹᱞᱤ᱾ ᱚᱸᱰᱮ ᱢᱮᱱᱮᱫ ᱠᱟᱱᱟ, ᱚᱱᱛᱚᱨ ᱨᱮᱭᱟᱜ ᱵᱟᱹᱲᱤᱡ ᱥᱟᱱᱟ ᱜᱮ ᱢᱟᱱᱣᱟ ᱫᱚ ᱠᱟᱹᱭ ᱥᱮᱡ ᱮ ᱚᱨ ᱤᱫᱤᱭᱮᱫᱮ ᱠᱟᱱᱟ ᱟᱨ ᱜᱷᱟᱰᱞᱟᱜ ᱨᱮᱭᱮ ᱜᱤᱰᱤᱭᱮᱭᱟ᱾ ᱚᱱᱟ ᱛᱟᱭᱚᱢ ᱵᱟᱹᱲᱤᱡ ᱥᱟᱱᱟ ᱯᱩᱨᱟᱹᱣ ᱞᱮᱱᱠᱷᱟᱱ ᱠᱟᱹᱭᱮ ᱡᱟᱱᱟᱢᱟ, ᱟᱨ ᱠᱟᱹᱭ ᱯᱮᱨᱮᱡ ᱞᱮᱱᱠᱷᱟᱱ ᱜᱩᱡᱩᱜ ᱮ ᱡᱟᱱᱟᱢ ᱚᱪᱚᱭᱮᱭᱟ᱾ ᱱᱚᱰᱮ ᱢᱤᱫ ᱵᱟᱨ ᱠᱟᱛᱷᱟ ᱛᱷᱚᱲᱟ ᱯᱷᱟᱨᱠ ᱜᱮᱭᱟ, ᱛᱷᱚᱲᱟ ᱜᱟᱱ ᱵᱚᱫᱚᱞ ᱞᱮᱠᱟ ᱜᱤᱧ ᱧᱮᱞᱟ᱾ ᱮᱱᱛᱮ ᱵᱟᱹᱲᱛᱤ ᱤᱧ ᱫᱚ ᱦᱤᱱᱫᱤ ᱛᱮᱧ ᱯᱟᱲᱦᱟᱣ ᱠᱟᱫᱟ ᱵᱟᱭᱵᱮᱞ ᱠᱚᱫᱚ᱾ ᱟᱫᱚ ᱱᱚᱰᱮ ᱚᱠᱟᱴᱟᱜ ᱚᱞ ᱟᱠᱟᱱ, 14 ᱠᱟᱹᱞᱤ ᱨᱮ ᱢᱮᱱᱮᱫ ᱠᱟᱱᱟ, ᱜᱷᱟᱰᱞᱟᱜ ᱨᱮᱭᱮ ᱜᱤᱰᱤᱭᱮᱭᱟ᱾ ᱪᱮᱫ? ᱚᱱᱛᱚᱨ ᱨᱮᱭᱟᱜ ᱵᱟᱹᱲᱤᱡ ᱥᱟᱱᱟ᱾ ᱚᱱᱛᱚᱨ ᱨᱮᱭᱟᱜ ᱵᱟᱹᱲᱤᱡ ᱥᱟᱱᱟ ᱜᱷᱟᱰᱞᱟᱜ ᱨᱮᱭᱮ ᱜᱤᱰᱤᱭᱮᱭᱟ᱾ ᱠᱟᱹᱭ ᱥᱮᱡ ᱮ ᱚᱨ ᱤᱫᱤᱭᱮᱫᱮ ᱠᱟᱱᱟ ᱟᱨ ᱜᱷᱟᱰᱞᱟᱜ ᱨᱮᱭᱮ ᱜᱤᱰᱤᱭᱮᱭᱟ᱾ ᱦᱤᱱᱫᱤ ᱨᱮ ᱱᱚᱝᱠᱟ ᱚᱞ ᱠᱟᱱᱟ, ᱡᱩᱫᱤ ᱢᱤᱫ ᱵᱟᱨ ᱦᱚᱲ ᱯᱟᱥᱮ ᱵᱚᱱ ᱵᱟᱰᱟᱭ ᱜᱮᱭᱟ ᱦᱤᱱᱫᱤ, ᱚᱱᱟ ᱤᱭᱟᱹᱛᱮᱧ ᱨᱚᱲ ᱮᱫᱟ᱾ परंतु प्रत्येक व्यक्ति अपनी ही अभिलाषा से खींचकर और फंसकर परीक्षा में पड़ता है। ᱱᱚᱰᱮ ᱢᱮᱱᱫᱟᱭ ᱜᱷᱟᱰᱞᱟᱜ ᱨᱮᱭᱮ ᱜᱤᱰᱤᱭᱮᱭᱟ, ᱢᱮᱱᱠᱷᱟᱱ ᱥᱟᱹᱨᱤ ᱠᱟᱛᱷᱟ ᱫᱚ ᱪᱮᱫ ᱠᱟᱱᱟ? ᱵᱤᱰᱟᱹᱣ ᱨᱮᱭᱮ ᱯᱟᱲᱟᱜᱼᱟ᱾ ᱵᱤᱰᱟᱹᱣ ᱨᱮᱭᱮ ᱯᱟᱲᱟᱜᱼᱟ, ᱜᱷᱟᱰᱞᱟᱜ ᱨᱮᱭᱮ ᱜᱤᱰᱤᱭᱮᱭᱟ᱾ ᱚᱱᱟ ᱨᱮᱭᱟᱜ ᱢᱟᱱᱮ ᱫᱚ᱾ ᱟᱨ ᱞᱟᱦᱟ ᱥᱮᱫ ᱢᱮᱱᱫᱟᱭ ᱡᱮ ᱚᱱᱟ ᱛᱟᱭᱚᱢ ᱵᱟᱹᱲᱤᱡ ᱥᱟᱱᱟ ᱯᱩᱨᱟᱹᱣ ᱞᱮᱱᱠᱷᱟᱱ, ᱵᱟᱹᱲᱤᱡ ᱥᱟᱱᱟ, ᱦᱤᱱᱫᱤ ᱛᱮ ᱚᱞ ᱠᱟᱱᱟ ᱚᱵᱷᱤᱞᱟᱥᱟ, ᱞᱟᱞᱚᱪ, ᱡᱟᱦᱟᱱ ᱞᱟᱹᱜᱤᱫ ᱛᱮᱧ ᱞᱟᱞᱚᱪᱚᱜ ᱠᱟᱱᱟ᱾ ᱢᱤᱫᱴᱮᱡ ᱡᱟᱦᱟᱱ ᱞᱟᱹᱜᱤᱫ ᱵᱚᱞᱮ ᱱᱚᱣᱟ ᱵᱟᱹᱧ ᱧᱟᱢ ᱞᱮᱠᱷᱟᱱ ᱤᱧ ᱫᱚ ᱵᱤᱞᱠᱩᱞ ᱵᱷᱤ ᱢᱟᱡᱟ ᱵᱟᱹᱧ ᱟᱹᱭᱠᱟᱹᱣ ᱮᱫᱟ᱾ ᱱᱚᱣᱟ ᱤᱧ ᱴᱷᱮᱡ ᱛᱟᱦᱮᱸ ᱞᱮᱱᱠᱷᱟᱱ, ᱱᱚᱣᱟ ᱤᱧ ᱴᱷᱮᱡ ᱦᱩᱭ ᱞᱮᱱᱠᱷᱟᱱ, ᱦᱮᱸ, ᱟᱹᱰᱤ ᱩᱛᱟᱹᱨ ᱦᱚᱲ ᱟᱹᱰᱤ ᱟᱭᱢᱟ ᱞᱮᱠᱟᱱᱟᱜ ᱚᱵᱷᱤᱞᱟᱥᱟ ᱨᱮ ᱠᱚ ᱛᱟᱦᱮᱱ ᱠᱟᱱᱟ, ᱟᱹᱰᱤ ᱟᱭᱢᱟ ᱞᱮᱠᱟᱱᱟᱜ ᱵᱟᱹᱲᱤᱡ ᱥᱟᱱᱟ, ᱚᱠᱟᱴᱟᱜ ᱱᱚᱰᱮ ᱢᱮᱱᱮᱫ ᱠᱟᱱ ᱵᱟᱹᱲᱤᱡ ᱥᱟᱱᱟ, ᱢᱤᱫᱴᱮᱡ ᱫᱩᱥᱴᱟᱹᱢᱤ ᱦᱩᱫᱤᱥ᱾ ᱢᱮᱱᱠᱷᱟᱱ ᱡᱩᱫᱤ ᱵᱚᱱ ᱢᱮᱱ ᱞᱮᱠᱷᱟᱱ ᱚᱵᱷᱤᱞᱟᱥᱟ, ᱚᱱᱟ ᱫᱚ ᱥᱟᱱᱟᱭᱤᱫᱤᱧ ᱠᱟᱱᱟ, ᱚᱱᱟ ᱡᱤᱱᱤᱥ ᱡᱮᱢᱚᱱ ᱤᱧ ᱴᱷᱮᱡ ᱛᱟᱦᱮᱱ, ᱟᱭᱢᱟ ᱴᱟᱠᱟ ᱛᱟᱦᱮᱱ, ᱟᱫᱚ ᱤᱧ ᱠᱩᱢᱵᱽᱲᱩᱭᱟ᱾ ᱦᱚᱲᱢᱚ ᱨᱮᱭᱟᱜ ᱥᱩᱠ ᱵᱟᱹᱧ ᱧᱟᱢ ᱮᱫᱟ, ᱟᱫᱚ ᱞᱚᱴ ᱜᱷᱩᱴᱤ ᱨᱮᱭᱟᱜ ᱤᱧ ᱠᱟᱹᱢᱤᱭᱟ᱾ ᱵᱟᱹᱲᱤᱡ ᱥᱟᱱᱟ, ᱚᱵᱷᱤᱞᱟᱥᱟ᱾ ᱟᱨ ᱚᱱᱟ ᱫᱚ ᱠᱟᱹᱭ ᱥᱮᱫ ᱮ ᱤᱫᱤᱭᱮᱵᱚᱱ ᱠᱟᱱᱟ᱾ ᱟᱨ ᱱᱚᱣᱟ ᱛᱤᱨᱮ ᱡᱟᱹᱥᱛᱤ ᱠᱟᱱ ᱠᱷᱟᱡ, ᱛᱚᱵᱮ ᱫᱚ ᱞᱟᱦᱟ ᱥᱮᱫ ᱢᱮᱱᱮᱫ ᱠᱟᱱᱟ ᱡᱮ, ᱟᱨ ᱠᱟᱹᱭ ᱯᱮᱨᱮᱡ ᱞᱮᱱᱠᱷᱟᱱ ᱜᱩᱡᱩᱜ ᱮ ᱡᱟᱱᱟᱢ ᱚᱪᱚᱭᱟ᱾ ᱤᱥᱚᱨᱟᱜ ᱠᱟᱛᱷᱟ ᱨᱮ, ᱞᱟᱦᱟ ᱦᱚᱸ ᱵᱚᱱ ᱯᱟᱲᱦᱟᱣ ᱠᱟᱫᱟ ᱟᱨ ᱵᱚᱱ ᱪᱮᱫ ᱠᱟᱫᱟ ᱡᱮ ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱ ᱜᱮᱭᱟ᱾ ᱯᱟᱯ ᱠᱤ ᱢᱚᱡᱽᱫᱩᱨᱤ ᱛᱚ ᱢᱨᱤᱛᱭᱩ ᱦᱮ᱾ ᱪᱟᱦᱮ ᱚᱱᱟ ᱯᱟᱯ ᱫᱚ ᱡᱟᱦᱟᱸ ᱞᱮᱠᱟᱱᱟᱜ ᱠᱟᱱ ᱜᱮ, ᱪᱟᱦᱮ ᱚᱱᱟ ᱠᱟᱹᱭ ᱫᱚ ᱡᱟᱦᱟᱸ ᱞᱮᱠᱟᱱᱟᱜ ᱠᱟᱱ, ᱠᱟᱹᱭ ᱨᱮᱭᱟᱜ ᱠᱩᱲᱟᱹᱭ ᱫᱚ, ᱡᱩᱫᱤ ᱠᱟᱹᱭ ᱠᱟᱱ ᱠᱷᱟᱭᱮᱢ, ᱡᱩᱫᱤ ᱠᱟᱹᱭ ᱠᱟᱜ ᱠᱷᱟᱭᱮᱢ, ᱛᱚᱵᱮ ᱫᱚ ᱚᱱᱟ ᱨᱮᱭᱟᱜ ᱥᱟᱹᱡᱟᱹᱭ ᱫᱚ ᱜᱩᱡᱩᱜ ᱪᱷᱟᱰᱟ ᱫᱚ ᱮᱴᱟᱜ ᱫᱚ ᱵᱟᱝ ᱠᱟᱱᱟ᱾ ᱦᱮᱸ, ᱡᱩᱫᱤ ᱵᱚᱱ ᱯᱨᱚᱵᱷᱩ ᱡᱤᱥᱩ ᱢᱟᱥᱤ ᱨᱮᱵᱚᱱ ᱯᱟᱹᱛᱭᱟᱹᱣ ᱠᱟᱱ ᱠᱷᱟᱱ ᱟᱨ ᱟᱯᱱᱟᱨᱟᱜ ᱠᱟᱹᱭ ᱞᱟᱹᱜᱤᱫ ᱛᱮᱵᱚᱱ ᱠᱟᱥᱛᱟᱣ ᱦᱚᱪᱚ ᱠᱟᱱ ᱠᱷᱟᱱ, ᱛᱚᱵᱮ ᱫᱚ ᱵᱚᱱ ᱵᱟᱰᱟᱭᱟ, ᱡᱟᱦᱟᱸᱭ ᱜᱮ ᱩᱱᱤ ᱨᱮᱠᱚ ᱯᱟᱹᱛᱭᱟᱹᱜ, ᱩᱱᱠᱩ ᱫᱚ, ᱵᱟᱠᱚ ᱱᱚᱥᱚᱜᱼᱟ, ᱵᱟᱠᱚ ᱱᱚᱥᱴᱚᱜᱼᱟ, ᱠᱟᱹᱭ ᱠᱷᱚᱱ ᱠᱚ ᱵᱟᱧᱪᱟᱜᱼᱟ᱾ ᱡᱤᱥᱩ ᱢᱟᱹᱥᱤ ᱩᱱᱠᱩᱭᱮ ᱟᱹᱨᱩᱵ ᱥᱟᱯᱷᱟ ᱠᱚᱣᱟᱭ, ᱩᱱᱠᱩᱭᱮ ᱡᱤᱭᱚᱱᱮ ᱮᱢ ᱫᱟᱲᱮᱭᱟᱠᱚᱣᱟ᱾ ᱚᱱᱟ ᱫᱚᱵᱚᱱ ᱵᱟᱲᱟᱭᱟ᱾ ᱢᱮᱱᱠᱷᱟᱱ ᱵᱚᱱ ᱜᱟᱞᱢᱟᱨᱟᱜ ᱠᱟᱱᱟ, ᱪᱮᱫ ᱚᱠᱟᱴᱟᱜ ᱤᱥᱚᱨ ᱵᱟᱵᱟ ᱟᱵᱚᱭ ᱮᱢ ᱟᱠᱟᱫ ᱵᱚᱱ ᱢᱤᱫᱴᱮᱡ ᱫᱷᱟᱨᱟ, ᱢᱤᱫᱴᱮᱡ ᱱᱤᱭᱚᱢ, ᱡᱮ ᱢᱟᱱᱣᱟ ᱦᱚᱯᱚᱱ ᱡᱮᱢᱚᱱ ᱱᱚᱝᱠᱟ ᱠᱚ ᱛᱟᱦᱮᱱ, ᱥᱚᱢᱟᱡᱽ ᱨᱮ ᱱᱚᱝᱠᱟ ᱠᱚ ᱵᱮᱣᱦᱟᱨ, ᱡᱮᱢᱚᱱ ᱱᱚᱝᱠᱟ ᱠᱚ ᱞᱟᱲᱪᱟᱲ, ᱡᱟᱦᱟᱱ ᱡᱤᱱᱤᱥ ᱜᱮᱠᱚ ᱤᱥᱛᱮᱢᱟᱞ, ᱚᱱᱟᱛᱮ ᱥᱚᱢᱟᱡᱽ ᱨᱮᱭᱟᱜ ᱵᱮᱱᱟᱣ ᱞᱟᱹᱜᱤᱫ ᱛᱮ ᱮᱠ ᱫᱩᱥᱨᱮ ᱥᱟᱶᱛᱮ ᱢᱤᱫᱴᱮᱡ ᱦᱮᱞᱢᱮᱞ ᱛᱮᱠᱚ ᱛᱟᱦᱮᱸ ᱫᱟᱲᱮᱭᱟᱜ᱾ ᱢᱮᱱᱠᱷᱟᱱ ᱛᱤᱦᱤᱧ ᱱᱚᱣᱟ ᱫᱷᱟᱹᱨᱛᱤ ᱨᱮᱵᱚᱱ ᱧᱮᱞ ᱫᱟᱲᱮᱭᱟᱜᱼᱟ, even ᱟᱵᱚᱣᱟᱜ ᱚᱠᱟᱴᱟᱜ ᱥᱟᱱᱛᱟᱞ ᱥᱚᱢᱟᱡᱽ ᱠᱟᱱ, ᱚᱸᱰᱮ ᱦᱚᱸᱵᱚᱱ ᱧᱮᱞ ᱫᱟᱲᱮᱭᱟᱜᱼᱟ ᱡᱮ ᱟᱹᱰᱤ ᱩᱛᱟᱹᱨ ᱦᱚᱲ ᱟᱹᱰᱤ ᱥᱟᱺᱜᱤᱧ ᱨᱮ ᱢᱮᱱᱟᱜ ᱠᱚᱣᱟ᱾ ᱢᱤᱫᱴᱮᱡ ᱥᱚᱢᱟᱡᱽ ᱨᱮ ᱚᱠᱟᱴᱟᱜ ᱛᱟᱞᱢᱮᱞ ᱵᱟᱹᱭᱴᱷᱟᱹᱣ ᱡᱟᱹᱨᱩᱲ ᱠᱟᱱᱟ, ᱢᱤᱫᱴᱮᱡ ᱥᱚᱢᱟᱡᱽ ᱨᱮ ᱪᱮᱫ ᱞᱮᱠᱟᱱᱟᱜ ᱫᱩᱞᱟᱹᱲ ᱫᱩᱯᱩᱞᱟᱹᱲ ᱛᱟᱦᱮᱱ ᱡᱟᱹᱨᱩᱲ ᱠᱟᱱᱟ, ᱚᱱᱟ ᱫᱚ ᱵᱟᱹᱱᱩᱜᱼᱟ᱾ ᱡᱚᱛᱚ ᱦᱚᱲ ᱟᱯᱱᱟᱨᱟᱜ ᱜᱮᱠᱚ ᱥᱮᱸᱫᱽᱨᱟᱭᱟ᱾ ᱤᱧ ᱚᱠᱟᱴᱟᱜ ᱤᱧ ᱠᱩᱥᱤᱭᱟᱜ ᱠᱟᱱᱟ, ᱚᱱᱟᱧ ᱪᱤᱠᱟᱭᱟ᱾ ᱩᱱᱤ ᱚᱠᱟᱴᱟᱜ ᱠᱩᱥᱤᱭᱟᱜ ᱠᱟᱱᱟ, ᱩᱱᱤᱭ ᱪᱤᱠᱟᱭᱮᱫᱟᱭ᱾ ᱟᱨ ᱤᱥᱥᱚᱨᱟᱜ ᱚᱠᱟᱴᱟᱜ ᱢᱟᱯᱫᱚᱸᱰ ᱛᱟᱦᱮᱸ ᱠᱟᱱᱟ, ᱤᱥᱥᱚᱨᱟᱜ ᱚᱠᱟᱴᱟᱜ ᱱᱤᱭᱚᱢ ᱛᱟᱦᱮᱸ ᱠᱟᱱᱟ, ᱚᱱᱟ ᱫᱚ ᱥᱟᱱᱟᱢ ᱦᱚᱲ ᱜᱮᱠᱚ ᱨᱟᱹᱯᱩᱫ ᱟᱠᱟᱫᱟ᱾ ᱟᱨ ᱚᱱᱟ ᱤᱭᱟᱹᱛᱮ ᱟᱭᱢᱟ ᱞᱮᱠᱟᱱᱟᱜ ᱦᱟᱨᱠᱮᱛ ᱥᱟᱥᱮᱛ, ᱨᱩᱣᱟᱹ ᱦᱟᱹᱥᱩ, ᱟᱭᱢᱟ ᱞᱮᱠᱟᱱᱟᱜ ᱚᱠᱟᱴᱟᱜ ᱵᱮᱫᱷᱚᱨᱚᱢ ᱨᱮᱭᱟᱜ ᱡᱚ ᱛᱮᱫ ᱠᱟᱱᱟ, ᱚᱱᱟ ᱵᱚᱱ ᱧᱟᱢᱮᱫ ᱠᱟᱱᱟ᱾ ᱢᱮᱱᱠᱷᱟᱱ ᱤᱥᱥᱚᱨ ᱴᱷᱮᱱ ᱚᱱᱟ ᱨᱮᱭᱟᱜ ᱩᱯᱟᱹᱭ ᱢᱮᱱᱟᱜᱼᱟ᱾ ᱯᱨᱚᱵᱷᱩ ᱡᱤᱥᱩ ᱢᱟᱹᱥᱤ ᱨᱮ ᱚᱱᱟ ᱨᱮᱭᱟᱜ ᱩᱯᱟᱹᱭ ᱢᱮᱱᱟᱜᱼᱟ᱾ ᱵᱤᱰᱟᱹᱣ ᱫᱚ ᱟᱵᱚ ᱪᱮᱫ ᱞᱮᱠᱟᱛᱮ, ᱟᱵᱚᱣᱟᱜ ᱡᱤᱭᱚᱱ ᱨᱮ ᱪᱮᱫ ᱞᱮᱠᱟᱛᱮ ᱦᱤᱡᱩᱜᱚᱜ ᱠᱟᱱᱟ ᱟᱨ ᱚᱱᱟ ᱠᱷᱚᱱ ᱟᱵᱚ ᱵᱚᱱ ᱵᱟᱧᱪᱟᱣ ᱫᱟᱲᱮᱭᱟᱜᱼᱟ? ᱤᱥᱚᱨᱟᱜ ᱠᱟᱛᱷᱟ ᱪᱮᱫ ᱮ ᱢᱮᱛᱟ ᱵᱚᱱ ᱠᱟᱱᱟ? ᱵᱚᱱ ᱯᱟᱲᱦᱟᱣᱟ ᱥᱮᱨᱮᱧ ᱠᱚ ᱞᱟᱹᱜᱤᱫ, ᱥᱮᱨᱮᱧ ᱠᱚ ᱯᱩᱛᱷᱤ, ᱚᱱᱟ ᱨᱮᱭᱟᱜ 119 ᱠᱟᱹᱞᱤ, ᱟᱨ 9 ᱦᱟᱹᱴᱤᱧ, 119 ᱦᱟᱹᱴᱤᱧ, 119 ᱪᱮᱯᱴᱟᱨ᱾ ᱟᱨ ᱚᱱᱟ ᱨᱮᱭᱟᱜ 9, 10 ᱟᱨ 11 ᱠᱟᱹᱞᱤ ᱵᱚᱱ ᱯᱟᱲᱦᱟᱣᱟ᱾ ᱥᱮᱨᱮᱧ ᱠᱚ 119 ᱦᱟᱹᱴᱤᱧ ᱟᱨ ᱚᱱᱟ ᱨᱮᱭᱟᱜ 9 ᱠᱟᱹᱞᱤ ᱠᱷᱚᱱ 11 ᱠᱟᱹᱞᱤ ᱦᱟᱹᱵᱤᱡ᱾ ᱱᱚᱰᱮ ᱱᱚᱝᱠᱟᱭ ᱢᱮᱱᱫᱟ, ᱡᱩᱣᱟᱹᱱ ᱫᱚ ᱪᱤᱠᱟᱛᱮ ᱟᱭᱟᱜ ᱡᱤᱭᱚᱱ ᱠᱷᱟᱹᱴᱤᱭᱮ ᱫᱚᱦᱚ ᱫᱟᱲᱮ ᱠᱮᱫ ᱛᱟᱭᱟ? ᱩᱱᱤ ᱫᱚ ᱮᱠᱮᱱ ᱟᱢᱟᱜ ᱠᱟᱛᱷᱟ ᱠᱚ ᱞᱮᱠᱟ ᱥᱮᱱᱟᱜ ᱤᱭᱟᱹ ᱛᱮᱜᱮ ᱫᱟᱲᱮᱭᱟᱜᱼᱟ᱾ ᱯᱟᱹᱦᱤᱞ ᱡᱤᱱᱤᱥ ᱢᱮᱱᱫᱟ ᱡᱮ ᱠᱟᱛᱷᱟ, ᱤᱥᱚᱨᱟᱜ ᱠᱟᱛᱷᱟ ᱞᱮᱠᱟᱛᱮ ᱵᱚᱱ ᱥᱮᱱᱚᱜ ᱠᱷᱟᱱ, ᱛᱚᱵᱮ ᱫᱚ ᱟᱵᱚᱣᱟᱜ ᱡᱤᱭᱚᱱ ᱫᱚ ᱢᱤᱫᱴᱮᱡ ᱵᱷᱟᱹᱜᱤᱭᱟᱜ ᱢᱚᱡᱽ ᱡᱤᱭᱚᱱ ᱵᱚᱱ ᱵᱮᱱᱟᱣ ᱫᱟᱲᱮᱭᱟᱜᱼᱟ᱾ ᱞᱟᱦᱟ ᱥᱮᱫ ᱢᱮᱱᱮᱫ ᱠᱟᱱᱟ, ᱤᱧᱟᱹᱜ ᱜᱚᱴᱟ ᱚᱱᱛᱚᱨ ᱛᱮ ᱤᱧ ᱫᱚ ᱟᱢ ᱵᱟᱰᱟᱭ ᱢᱮ ᱞᱟᱹᱜᱤᱫ ᱤᱧ ᱟᱦᱠᱟᱜ ᱠᱟᱱᱟ᱾ ᱟᱢᱟᱜ ᱦᱩᱠᱩᱢ ᱵᱟᱦᱨᱮ ᱫᱚ ᱟᱞᱚᱢ ᱫᱟᱬᱟ ᱚᱪᱚᱧᱟ᱾ ᱱᱩᱭ ᱚᱠᱚᱭᱮ ᱚᱞᱮᱫ ᱠᱟᱱ, ᱱᱩᱭ ᱟᱴᱠᱟᱨᱮ ᱧᱟᱢ ᱠᱟᱫᱟ ᱤᱥᱥᱚᱨᱟᱜ ᱦᱩᱠᱩᱢ ᱠᱷᱚᱡ ᱵᱟᱦᱨᱮ ᱡᱩᱫᱤ ᱡᱤᱭᱚᱱᱮ ᱠᱷᱮᱢᱟᱣ ᱞᱮᱠᱷᱟᱱ, ᱛᱚᱵᱮ ᱫᱚ ᱩᱱᱤᱭᱟᱜ ᱡᱤᱭᱚᱱ ᱫᱚ ᱫᱩᱥᱴᱟᱹᱢᱤ ᱞᱟᱹᱜᱤᱫ, ᱵᱟᱹᱲᱤᱡ ᱠᱟᱹᱢᱤ ᱞᱟᱹᱜᱤᱫ, ᱵᱟᱹᱲᱤᱡ ᱥᱟᱱᱟ ᱯᱩᱨᱟᱹᱣ ᱞᱟᱹᱜᱤᱫ ᱛᱮ, ᱮᱠᱮᱱ ᱤᱱᱟᱹ ᱞᱟᱹᱜᱤᱫ ᱜᱮ ᱨᱮᱸᱜᱮᱡᱚᱜ ᱠᱟᱱᱟ᱾ ᱟᱨ ᱚᱱᱟ ᱤᱭᱟᱹᱛᱮ ᱢᱮᱱᱫᱟᱭ ᱡᱮ ᱟᱢᱟᱜ ᱦᱩᱠᱩᱢ ᱵᱷᱤᱛᱨᱤ ᱨᱮᱜᱮ ᱤᱧ ᱫᱚ ᱫᱚᱦᱚᱭᱤᱧ ᱢᱮ᱾ ᱞᱟᱦᱟ ᱥᱮᱫ ᱢᱮᱱᱫᱟ, ᱟᱢᱟᱜ ᱠᱟᱛᱷᱟ ᱫᱚ ᱤᱧᱟᱹᱜ ᱚᱱᱛᱚᱨ ᱨᱮᱧ ᱫᱚᱦᱚ ᱟᱠᱟᱫᱟ, ᱡᱮᱢᱚᱱ ᱟᱢ ᱩᱯᱚᱨᱛᱮ ᱟᱞᱚᱧ ᱠᱟᱹᱭ᱾ ᱟᱢ ᱩᱯᱚᱨᱛᱮ ᱟᱞᱚᱧ ᱠᱟᱹᱭ᱾ ᱤᱥᱚᱨᱟᱜ ᱠᱟᱛᱷᱟ ᱫᱚ ᱟᱵᱚᱣᱟᱜ ᱡᱤᱭᱚᱱ ᱨᱮ, ᱟᱵᱚᱣᱟᱜ ᱚᱱᱛᱚᱨ ᱨᱮ ᱫᱚᱦᱚ ᱟᱹᱰᱤ ᱡᱟᱹᱨᱩᱲ ᱠᱟᱱ ᱛᱟᱵᱚᱱᱟ᱾ ᱢᱤᱫᱴᱮᱡ ᱵᱤᱰᱟᱹᱣ ᱵᱟᱵᱚᱛ ᱨᱮ ᱢᱤᱫ ᱵᱟᱨ ᱡᱤᱱᱤᱥ ᱵᱟᱰᱟᱭ ᱟᱹᱰᱤ ᱡᱟᱹᱨᱩᱲ ᱜᱮᱭᱟ᱾ ᱵᱟᱹᱧ ᱵᱟᱰᱟᱭᱟ ᱟᱯᱮ ᱯᱮ ᱵᱟᱰᱟᱭᱟ ᱥᱮ ᱵᱟᱝ, ᱢᱮᱱᱠᱷᱟᱱ ᱡᱩᱫᱤ ᱯᱮ ᱵᱟᱰᱟᱭ ᱠᱟᱱ ᱠᱷᱟᱡ ᱢᱟ ᱟᱹᱰᱤ ᱵᱷᱟᱜᱮ, ᱟᱨ ᱡᱩᱫᱤ ᱵᱟᱯᱮ ᱵᱟᱰᱟᱭ ᱠᱟᱱ ᱠᱷᱟᱡ, ᱛᱚᱵᱮ ᱫᱚ ᱯᱟᱥᱮ ᱱᱚᱣᱟ ᱢᱤᱫᱴᱮᱡ ᱪᱮᱪᱮᱫ ᱨᱮᱭᱟᱜ ᱡᱤᱱᱤᱥ ᱦᱩᱭ ᱫᱟᱲᱮᱭᱟᱜᱼᱟ᱾ ᱵᱤᱰᱟᱹᱣ ᱵᱟᱵᱚᱛ ᱨᱮ ᱢᱤᱫᱴᱮᱡ ᱢᱚᱡᱽ ᱵᱩᱡᱽ ᱦᱩᱭᱩᱜ ᱟᱹᱰᱤ ᱡᱟᱹᱨᱩᱲ ᱜᱮᱭᱟ, ᱚᱠᱟᱴᱟᱜ ᱫᱚ ᱟᱹᱰᱤ ᱡᱟᱹᱨᱩᱲ ᱜᱮᱭᱟ᱾ ᱯᱟᱹᱦᱤᱞ ᱡᱤᱱᱤᱥ, ᱵᱤᱰᱟᱹᱣ ᱫᱚ ᱟᱡ ᱛᱮᱫ ᱜᱮ ᱢᱤᱫᱴᱮᱡ ᱡᱟᱦᱟᱱᱟᱜ ᱠᱟᱹᱭ ᱫᱚ ᱵᱟᱝ ᱠᱟᱱᱟ᱾ ᱡᱟᱦᱟᱱ ᱞᱮᱠᱟᱱ ᱜᱮ ᱵᱤᱰᱟᱹᱣ, ᱚᱱᱟ ᱫᱚ ᱠᱟᱹᱭ ᱫᱚ ᱵᱟᱝ ᱠᱟᱱᱟ᱾ ᱟᱯᱱᱟᱨ ᱛᱮ ᱚᱱᱟ ᱠᱟᱹᱭ ᱫᱚ ᱵᱟᱝ ᱠᱟᱱᱟ᱾ ᱵᱤᱰᱟᱹᱣ ᱛᱮᱫ ᱫᱚ ᱠᱟᱹᱭ ᱫᱚ ᱵᱟᱝ ᱠᱟᱱᱟ᱾ ᱫᱚᱥᱟᱨ ᱡᱤᱱᱤᱥ, ᱵᱤᱰᱟᱹᱣ ᱫᱚ ᱠᱟᱹᱭ ᱥᱮᱫ ᱮ ᱟᱹᱭᱩᱨ ᱤᱫᱤ ᱢᱮᱭᱟ᱾ ᱵᱤᱰᱟᱹᱣ ᱫᱚ ᱠᱟᱹᱭ ᱥᱮᱫ ᱜᱮ ᱟᱢᱮ ᱟᱹᱭᱩᱨ ᱤᱫᱤ ᱫᱟᱲᱮᱭᱟᱢᱟ᱾ ᱟᱨ ᱛᱮᱥᱟᱨ ᱡᱤᱱᱤᱥ, ᱵᱤᱰᱟᱹᱣ ᱨᱮ ᱡᱤᱛ ᱫᱚᱵᱚᱱ ᱧᱟᱢ ᱫᱟᱲᱮᱭᱟᱜ ᱜᱮᱭᱟ᱾ ᱠᱩᱨᱩᱢᱩᱴᱩ ᱞᱮᱠᱷᱟᱡ, ᱤᱥᱚᱨᱟᱜ ᱜᱚᱲᱚ ᱵᱚᱱ ᱠᱷᱚᱡᱽ ᱞᱮᱠᱷᱟᱱ, ᱵᱤᱰᱟᱹᱣ ᱠᱷᱚᱱ ᱡᱤᱛᱟᱹᱣ ᱫᱚ ᱵᱟᱝ ᱢᱩᱥᱠᱤᱞᱟ᱾ ᱚᱱᱟ ᱠᱷᱚᱱ ᱫᱚᱵᱚᱱ ᱡᱤᱛᱟᱹᱣ ᱫᱟᱲᱮᱭᱟᱜᱼᱟ᱾ ᱯᱟᱹᱦᱤᱞ ᱡᱤᱱᱤᱥ ᱵᱚᱱ ᱪᱮᱫ ᱠᱮᱫᱟ ᱡᱮ ᱚᱠᱟᱴᱟᱜ ᱱᱤᱭᱚᱢ, ᱚᱠᱟᱴᱟᱜ ᱢᱟᱯᱫᱚᱱᱰ ᱤᱥᱚᱨᱮ ᱫᱚᱦᱚ ᱟᱠᱟᱫᱟᱭ, ᱚᱸᱰᱮ ᱠᱷᱚᱡ ᱡᱟᱦᱟᱸᱭ ᱦᱚᱲᱮᱢ ᱩᱥᱠᱟᱹᱣ ᱤᱫᱤ ᱠᱟᱱᱟ ᱟᱨᱮᱢ ᱚᱸᱰᱮ ᱠᱷᱚᱡ ᱮᱢ ᱚᱪᱚᱜ ᱦᱚᱪᱚᱭᱮᱫᱮ ᱠᱟᱱᱟ, ᱚᱸᱰᱮ ᱠᱷᱚᱡ ᱯᱷᱟᱨᱟᱠ ᱦᱚᱪᱚᱭᱮᱫᱮ ᱠᱟᱱ ᱠᱷᱟᱱ, ᱛᱚᱵᱮ ᱫᱚ ᱚᱱᱟ ᱫᱚᱵᱚᱱ ᱢᱮᱱᱟ ᱡᱮ ᱵᱤᱰᱟᱹᱣ ᱠᱟᱱᱟ, ᱵᱤᱰᱟᱹᱣ ᱨᱮ ᱯᱟᱲᱟᱣ ᱮᱱᱟ᱾ ᱫᱚᱥᱟᱨ ᱡᱤᱱᱤᱥ, ᱟᱨ ᱚᱱᱟ ᱫᱚ ᱠᱟᱱᱟ, ᱡᱟᱦᱟᱱ ᱡᱤᱱᱤᱥ ᱥᱮ ᱡᱟᱦᱟᱸᱭᱟᱜ ᱢᱟᱱᱣᱟ ᱦᱚᱯᱚᱱ, ᱦᱚᱲ ᱦᱚᱯᱚᱱ, ᱫᱷᱟᱹᱨᱛᱤ ᱨᱮᱱ ᱡᱟᱦᱟᱸᱭ ᱦᱚᱲ ᱜᱮ ᱡᱟᱦᱟᱱ ᱡᱤᱱᱤᱥ ᱥᱮ ᱡᱟᱦᱟᱸᱭᱟᱜ ᱡᱟᱸᱪ ᱥᱮ ᱵᱤᱰᱟᱹᱣ ᱦᱚᱸ ᱵᱤᱰᱟᱹᱣ ᱠᱚ ᱢᱮᱛᱟᱣᱟ᱾ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ ᱡᱟᱸᱪ᱾ ᱦᱤᱱᱫᱤ ᱛᱮ ᱢᱤᱫᱴᱮᱡ ᱥᱚᱵᱫ ᱦᱮᱱᱟᱜᱼᱟ, ᱯᱟᱨᱠᱷᱟ ᱡᱟᱱᱟ᱾ ᱚᱱᱟ ᱦᱚᱸ ᱵᱤᱰᱟᱹᱣ ᱨᱮᱭᱟᱜ ᱠᱮᱴᱮᱜᱚᱨᱤ ᱨᱮ, ᱵᱤᱰᱟᱹᱣ ᱨᱮᱭᱟᱜ ᱥᱛᱷᱟᱱ ᱨᱮ ᱦᱤᱡᱩᱜᱚᱜ ᱠᱟᱱᱟ᱾ ᱱᱚᱰᱮ ᱢᱤᱫᱴᱮᱡ ᱥᱮᱨᱮᱧ ᱠᱚ ᱨᱮᱭᱟᱜ ᱯᱩᱛᱷᱤ ᱨᱮ 26 ᱦᱟᱹᱴᱤᱧ ᱨᱮᱱᱟᱜ 2 ᱠᱟᱹᱞᱤ ᱨᱮ ᱱᱚᱝᱠᱟ ᱚᱞ ᱠᱟᱱᱟ᱾ ᱥᱮᱨᱮᱧ ᱠᱚ 26 ᱦᱟᱹᱴᱤᱧ ᱟᱨ ᱚᱱᱟ ᱨᱮᱭᱟᱜ 2 ᱠᱟᱹᱞᱤ ᱨᱮ ᱱᱚᱝᱠᱟ ᱚᱞ ᱠᱟᱱᱟ, ᱮ ᱯᱨᱚᱵᱷᱩ ᱤᱥᱥᱚᱨ, ᱤᱧ ᱫᱚ ᱠᱷᱟᱹᱴᱤ ᱢᱮᱱᱛᱮ ᱥᱟᱹᱵᱩᱫ ᱚᱪᱚᱭᱤᱧ ᱢᱮ ᱟᱨ ᱵᱤᱰᱟᱹᱣ ᱟᱴᱠᱟᱨᱤᱧ ᱢᱮ, ᱤᱧᱟᱹᱜ ᱢᱚᱱ ᱟᱨ ᱚᱱᱛᱚᱨ ᱵᱟᱲᱮ ᱵᱤᱰᱟᱹᱣ ᱛᱤᱧ ᱢᱮ᱾ ᱱᱚᱰᱮ ᱦᱚᱸ ᱵᱤᱰᱟᱹᱣ ᱨᱮᱭᱟᱜ ᱥᱚᱵᱫ ᱵᱚᱱ ᱟᱸᱡᱚᱢ ᱧᱟᱢ ᱮᱫᱟ᱾ ᱥᱮᱨᱮᱧ ᱠᱚ ᱨᱮᱭᱟᱜ ᱯᱩᱛᱷᱤ ᱚᱠᱚᱭ ᱚᱞᱮᱫ ᱠᱟᱱ, ᱤᱥᱥᱚᱨᱮ ᱵᱟᱰᱟᱭ ᱠᱟᱫᱮᱭᱟ᱾ ᱤᱥᱥᱚᱨᱟᱜ ᱴᱷᱟᱹᱭ ᱨᱮ ᱛᱟᱦᱮᱱ ᱠᱟᱛᱮ ᱪᱮᱫ ᱨᱟᱹᱥᱠᱟᱹ ᱢᱮᱱᱟᱜᱼᱟ, ᱤᱥᱥᱚᱨᱟᱜ ᱴᱷᱟᱹᱭ ᱨᱮ ᱛᱟᱦᱮᱸ ᱠᱟᱛᱮ ᱪᱮᱫ, ᱤᱥᱥᱚᱨ ᱥᱟᱶᱛᱮ ᱡᱤᱭᱚᱱ ᱠᱷᱮᱢᱟᱣ ᱨᱮ ᱪᱮᱫ ᱞᱮᱠᱟᱱᱟᱜ ᱡᱤᱛᱟᱹᱣ ᱮ ᱧᱟᱢ ᱟᱠᱟᱫᱟ, ᱚᱱᱟ ᱟᱴᱠᱟᱨ ᱧᱟᱢ ᱮᱫᱟ᱾ ᱟᱨᱮ ᱢᱮᱱ ᱮᱫᱟ ᱡᱮ, "ᱵᱤᱰᱟᱹᱣ ᱟᱴᱠᱟᱨᱤᱧ ᱢᱮ, ᱵᱤᱰᱟᱹᱣ ᱟᱴᱠᱟᱨᱤᱧ ᱢᱮ᱾" ᱤᱥᱥᱚᱨᱮ ᱢᱮᱛᱟᱭ ᱠᱟᱱᱟ, "ᱢᱟ ᱵᱤᱰᱟᱹᱣᱤᱧ ᱢᱮ, ᱤᱧᱟᱹᱜ ᱢᱚᱱ ᱟᱨ ᱚᱱᱛᱚᱨ ᱵᱟᱲᱮ ᱵᱤᱰᱟᱹᱣ ᱛᱤᱧ ᱢᱮ᱾" ᱪᱮᱫ ᱢᱟᱱᱮ ᱠᱟᱱᱟ? ᱪᱮᱫ ᱵᱚᱱ ᱵᱩᱡᱷᱟᱹᱣ ᱧᱟᱢ ᱮᱫᱟ ᱱᱚᱣᱟᱛᱮ? ᱡᱮ ᱡᱟᱦᱟᱸᱭ ᱦᱚᱲ ᱡᱟᱦᱟᱸᱭᱮ ᱵᱤᱰᱟᱹᱣ ᱫᱤ ᱠᱟᱱ, ᱡᱟᱸᱪ ᱫᱤ ᱠᱟᱱ, ᱩᱱᱤᱭᱟᱜ ᱵᱷᱟᱹᱞᱟᱹᱭ ᱞᱟᱹᱜᱤᱫ ᱜᱮ᱾ ᱩᱫᱟᱦᱚᱨᱚᱱ ᱞᱟᱹᱜᱤᱫ ᱱᱚᱣᱟ ᱵᱚᱱ ᱵᱩᱡᱷᱟᱹᱣ ᱫᱟᱲᱮᱭᱟᱜᱼᱟ ᱡᱮ ᱟᱵᱚ ᱠᱚᱨᱮᱱ ᱜᱤᱫᱽᱨᱟᱹ ᱥᱠᱩᱞ ᱨᱮᱠᱚ ᱯᱟᱲᱦᱟᱜ ᱠᱟᱱᱟ, ᱠᱞᱟᱥ 1 ᱮ ᱯᱟᱲᱦᱟᱣ ᱠᱮᱫᱟ ᱟᱨ ᱯᱷᱟᱭᱱᱟᱞ ᱵᱤᱰᱟᱹᱣ ᱚᱞ ᱮᱫᱟ᱾ ᱵᱤᱰᱟᱹᱣ ᱫᱚ ᱪᱮᱫᱟᱜ ᱚᱞ ᱮᱫᱟ? ᱵᱤᱰᱟᱹᱣ ᱫᱚ ᱱᱚᱣᱟ ᱤᱭᱟᱹ ᱛᱮᱫᱚ ᱵᱟᱭ ᱚᱞ ᱮᱫᱟ ᱡᱮ ᱩᱱᱤ ᱵᱤᱰᱟᱹᱣ ᱨᱮ ᱚᱞ ᱞᱮᱠᱷᱟᱱ, ᱵᱤᱰᱟᱹᱣ ᱨᱮᱭᱟᱜ ᱥᱟᱱᱟᱢ ᱥᱟᱣᱟᱞ ᱨᱮᱭᱟᱜ ᱡᱚᱵᱟᱵ ᱮ ᱚᱞ ᱞᱮᱠᱷᱟᱱ, ᱩᱱᱤ ᱫᱚ ᱦᱟᱨᱟᱜᱼᱟᱭ᱾ ᱩᱱᱤ ᱦᱟᱨᱟ ᱦᱚᱪᱚᱭᱮ ᱞᱟᱹᱜᱤᱫ ᱫᱚ ᱵᱤᱰᱟᱹᱣ ᱫᱚ ᱵᱟᱠᱚ ᱫᱚᱦᱚ ᱠᱟᱫᱟ ᱥᱠᱩᱞ ᱨᱮᱱ ᱫᱚ, ᱥᱮ ᱢᱟᱦᱟᱥᱚᱭ ᱛᱟᱠᱚ ᱥᱮ ᱪᱮᱪᱮᱫ ᱫᱟᱹᱭ ᱛᱟᱠᱚ᱾ ᱩᱱᱤ ᱦᱟᱨᱟ ᱦᱚᱪᱚᱭᱮ ᱞᱟᱹᱜᱤᱫ ᱫᱚ ᱵᱟᱭ ᱫᱚᱦᱚ ᱠᱟᱫᱟ ᱵᱤᱰᱟᱹᱣ᱾ ᱩᱱᱤ ᱫᱚ ᱱᱚᱣᱟ ᱤᱭᱟᱹᱛᱮ ᱫᱚᱦᱚ ᱠᱟᱫᱟ, ᱡᱮᱢᱚᱱ ᱱᱚᱣᱟ ᱨᱮ ᱯᱟᱥ ᱠᱟᱛᱮ, ᱱᱚᱣᱟ ᱢᱚᱡᱽ ᱛᱮ ᱚᱞ ᱞᱮᱠᱷᱟᱱ, ᱢᱚᱡᱽ ᱱᱚᱢᱵᱚᱨ ᱟᱹᱜᱩ ᱞᱮᱠᱷᱟᱱ, ᱛᱚᱵᱮ ᱫᱚ ᱫᱟᱨᱟᱭ ᱵᱚᱪᱷᱚᱨ ᱩᱱᱤ ᱫᱚ ᱛᱷᱚᱲᱟ ᱜᱟᱱᱮ ᱨᱟᱠᱟᱵ ᱫᱟᱲᱮᱭᱟᱜᱼᱟ᱾ ᱯᱟᱹᱦᱤᱞ ᱠᱞᱟᱥ ᱨᱮ ᱢᱮᱱᱟᱭᱟ, ᱫᱚᱥᱟᱨᱟᱜ ᱠᱞᱟᱥ ᱨᱮ ᱡᱮᱢᱚᱱᱮ ᱪᱟᱞᱟᱜ᱾ ᱤᱥᱚᱨᱟᱜ ᱫᱚ ᱱᱤᱭᱟᱹ ᱜᱮᱛᱟᱭᱟ ᱢᱤᱫᱴᱮᱡ ᱥᱟᱱᱟ, ᱡᱮ ᱩᱱᱤ ᱨᱮᱱ ᱜᱤᱫᱽᱨᱟᱹ ᱡᱮᱢᱚᱱ ᱟᱠᱚᱣᱟᱜ ᱡᱤᱭᱚᱱ ᱨᱮ ᱤᱥᱚᱨ ᱥᱮᱫ ᱠᱷᱚᱱ ᱦᱚᱸ ᱵᱤᱰᱟᱹᱣ ᱧᱟᱢ ᱞᱟᱹᱜᱤᱫ ᱛᱮᱠᱚ ᱥᱟᱯᱲᱟᱣ ᱟᱠᱟᱱ ᱡᱮᱢᱚᱱ ᱠᱚ ᱛᱟᱦᱮᱱ᱾ ᱛᱮᱦᱮᱧ ᱟᱹᱰᱤ ᱩᱛᱟᱹᱨ ᱱᱚᱣᱟ ᱫᱷᱟᱹᱨᱛᱤ ᱨᱮ ᱦᱚᱲ ᱢᱮᱱᱟᱜ ᱠᱚᱣᱟ, ᱟᱵᱚ ᱢᱟᱥᱤᱦᱤ ᱥᱚᱢᱟᱡᱽ ᱨᱮᱦᱚᱸ ᱚᱱᱠᱟᱱ ᱢᱮᱱᱟᱜ ᱠᱚᱣᱟ, ᱡᱩᱫᱤ ᱡᱟᱦᱟᱸ ᱞᱮᱠᱟᱱᱟᱜ ᱵᱤᱰᱟᱹᱣ ᱨᱮᱠᱚ ᱯᱟᱲᱟᱜ ᱠᱟᱱ ᱠᱷᱟᱡ, ᱛᱚᱵᱮ ᱫᱚ ᱩᱱᱠᱩᱣᱟᱜ ᱯᱟᱹᱛᱭᱟᱹᱣ ᱫᱚ ᱠᱚᱢᱡᱳᱨᱚᱜ ᱠᱟᱱᱟ, ᱩᱱᱠᱩᱣᱟᱜ ᱯᱟᱹᱛᱭᱟᱹᱣ ᱫᱚ ᱤᱥᱥᱚᱨ ᱠᱷᱚᱱ ᱚᱪᱚᱜᱚᱜ ᱠᱟᱱᱟ᱾ ᱟᱨ ᱠᱚ ᱢᱮᱱᱫᱟ, ᱪᱤᱠᱟᱛᱮ ᱦᱩᱭ ᱫᱟᱲᱮᱭᱟᱜᱼᱟ ᱡᱮ ᱤᱥᱥᱚᱨ ᱟᱡᱨᱮᱱ ᱜᱤᱫᱽᱨᱟᱹ ᱠᱚ ᱵᱤᱰᱟᱹᱣ ᱠᱚ? ᱟᱨ ᱚᱱᱟ ᱤᱭᱟᱹᱛᱮ ᱵᱤᱰᱟᱹᱣ ᱫᱚ ᱵᱟᱝ ᱦᱩᱭᱩᱜ ᱡᱟᱹᱨᱩᱲ ᱠᱟᱱᱟ᱾ ᱤᱥᱥᱚᱨ ᱨᱮᱱ ᱜᱤᱫᱽᱨᱟᱹ ᱠᱚᱣᱟᱜ ᱡᱤᱭᱚᱱ ᱨᱮ ᱵᱤᱰᱟᱹᱣ ᱫᱚ ᱵᱟᱝ ᱦᱩᱭᱩᱜ ᱡᱟᱹᱨᱩᱲ ᱠᱟᱱᱟ᱾ ᱟᱨ ᱚᱱᱠᱟ ᱞᱮᱠᱟᱛᱮ ᱩᱱᱠᱩ ᱫᱚ ᱫᱷᱳᱠᱟ ᱠᱚ ᱧᱟᱢ ᱮᱫᱟ᱾ ᱚᱱᱠᱟ ᱞᱮᱠᱟᱛᱮ ᱤᱥᱥᱚᱨᱟᱜ ᱚᱠᱟᱴᱟᱜ ᱥᱟᱹᱨᱤᱭᱟᱜ ᱠᱟᱛᱷᱟ ᱠᱟᱱ, ᱚᱱᱟ ᱫᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱯᱟᱥᱮᱡ ᱟᱵᱚ ᱫᱚ ᱚᱱᱠᱟᱱᱟᱜ ᱦᱩᱫᱤᱥ ᱢᱩᱫᱤᱥ ᱨᱮ ᱵᱟᱹᱱᱩᱜ ᱵᱚᱱᱟ᱾ ᱟᱨ ᱡᱩᱫᱤ ᱡᱟᱦᱟᱸᱭ ᱚᱱᱠᱟᱱᱟᱜ ᱦᱩᱫᱤᱥ ᱵᱩᱫᱤᱥ ᱨᱮ ᱢᱮᱱᱟᱜ ᱵᱚᱱ ᱠᱷᱟᱱ, ᱛᱮᱦᱮᱧ ᱤᱥᱥᱚᱨᱟᱜ ᱠᱟᱛᱷᱟ ᱢᱚᱡᱽ ᱛᱮ ᱪᱮᱫ ᱞᱟᱹᱜᱤᱫ ᱠᱩᱨᱩᱢᱩᱴᱩ ᱛᱟᱵᱚᱱ ᱯᱮ᱾ ᱪᱮᱫᱟᱜ ᱡᱮ ᱟᱵᱚᱣᱟᱜ ᱡᱤᱭᱚᱱ ᱨᱮ ᱡᱩᱫᱤ ᱵᱤᱰᱟᱹᱣ ᱵᱟᱝ ᱛᱟᱦᱮᱱ ᱠᱷᱟᱱ, ᱛᱚᱵᱮ ᱫᱚ ᱟᱵᱚ ᱫᱚ ᱵᱟᱵᱚᱱ ᱞᱟᱦᱟᱜᱼᱟ᱾ ᱟᱵᱚ ᱚᱠᱚᱭ ᱫᱚ ᱢᱟᱥᱤᱦᱤ ᱵᱚᱱ ᱢᱮᱛᱟᱜ ᱠᱟᱱ, ᱢᱟᱥᱤᱦᱤ ᱵᱚᱱ ᱧᱩᱢᱩᱜᱚᱜ ᱠᱟᱱ, ᱡᱩᱫᱤ ᱵᱤᱰᱟᱹᱣ ᱨᱮ ᱵᱟᱵᱚᱱ ᱯᱟᱲᱟᱣ ᱞᱮᱱᱠᱷᱟᱱ, ᱛᱚᱵᱮ ᱫᱚ ᱯᱟᱹᱛᱭᱟᱹᱣ ᱨᱮ ᱵᱟᱵᱚᱱ ᱞᱟᱦᱟ ᱫᱟᱲᱮᱭᱟᱜᱼᱟ᱾ ᱤᱥᱚᱨᱟᱜ ᱦᱟᱦᱟᱲᱟ ᱠᱟᱹᱢᱤ ᱠᱚ ᱵᱟᱵᱚᱱ ᱧᱮᱞ ᱫᱟᱲᱮᱭᱟᱜᱼᱟ᱾ ᱱᱚᱰᱮ ᱤᱥᱚᱨᱟᱜ ᱠᱟᱛᱷᱟ ᱨᱮ ᱚᱞ ᱟᱠᱟᱱᱟ, ᱫᱚᱥᱟᱨ ᱠᱚᱨᱤᱱᱛᱷ, ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱚᱱᱟ ᱨᱮᱭᱟᱜ 13 ᱦᱟᱹᱴᱤᱧ ᱨᱮᱱᱟᱜ 5 ᱠᱟᱹᱞᱤ ᱨᱮ, ᱟᱯᱱᱟᱨ ᱜᱮ ᱵᱤᱰᱟᱹᱣ ᱟᱴᱠᱟᱨᱚᱜ ᱯᱮ, ᱢᱟᱹᱥᱤ ᱨᱮ ᱥᱟᱹᱨᱤ ᱵᱤᱥᱣᱟᱹᱥ ᱢᱮᱱᱟᱜ ᱛᱟᱯᱮᱭᱟ ᱥᱮ ᱵᱟᱝ? ᱟᱯᱱᱟᱨ ᱜᱮ ᱵᱤᱰᱟᱹᱣ ᱥᱟᱹᱵᱩᱫᱚᱜ ᱯᱮ᱾ ᱟᱯᱮ ᱫᱚ ᱪᱮᱫ ᱵᱟᱯᱮ ᱵᱩᱡᱷᱟᱹᱣ ᱮᱫᱟ, ᱡᱤᱥᱩ ᱢᱟᱹᱥᱤ ᱫᱚ ᱟᱯᱮᱭᱟᱜ ᱚᱱᱛᱚᱨ ᱨᱮ ᱢᱮᱱᱟᱭᱟ ᱢᱮᱱᱛᱮ? ᱟᱨ ᱥᱟᱹᱵᱩᱫᱚᱜ ᱨᱮ ᱵᱤᱞᱤ ᱢᱮᱱᱛᱮ ᱟᱞᱚᱯᱮ ᱴᱟᱨᱦᱟᱜᱼᱟ᱾ ᱟᱹᱰᱤ ᱵᱷᱟᱹᱜᱤ ᱠᱟᱛᱷᱟᱭ ᱢᱮᱱᱫᱟ᱾ ᱡᱟᱦᱟᱸᱭ ᱡᱩᱫᱤ ᱚᱱᱠᱟᱭ ᱢᱮᱱᱫᱟ ᱡᱮ, ᱦᱮᱸ, ᱤᱧ ᱫᱚ ᱵᱤᱰᱟᱹᱣ ᱨᱮᱫᱚ ᱵᱟᱹᱧ ᱯᱟᱲᱟᱜᱼᱟ, ᱤᱧᱟᱹᱜ ᱡᱤᱭᱚᱱ ᱨᱮᱫᱚ ᱵᱤᱰᱟᱹᱣ ᱜᱮ ᱵᱟᱝ ᱦᱤᱡᱩᱜᱼᱟ, ᱛᱚᱵᱮ ᱫᱚ ᱩᱱᱤ ᱫᱚ ᱵᱷᱩᱞ ᱨᱮ ᱢᱮᱱᱟᱭᱟ᱾ ᱪᱮᱫᱟᱜ ᱡᱮ ᱱᱚᱰᱮ ᱟᱯᱚᱥᱴᱚᱞ ᱯᱚᱞ ᱱᱚᱣᱟ ᱦᱚᱸ ᱢᱮᱱᱫᱟᱭ ᱡᱮ ᱵᱤᱰᱟᱹᱣ ᱟᱴᱠᱟᱨᱚᱜ ᱯᱮ, ᱵᱤᱰᱟᱹᱣ ᱦᱚᱛᱮ ᱛᱮ ᱥᱟᱹᱵᱩᱫᱚᱜ ᱯᱮ ᱡᱮ ᱥᱟᱹᱨᱤ ᱥᱟᱹᱨᱤ ᱡᱮ ᱡᱤᱥᱩ ᱢᱟᱹᱥᱤ ᱫᱚ ᱟᱯᱮᱭᱟᱜ ᱚᱱᱛᱚᱨ ᱨᱮ ᱢᱮᱱᱟᱭᱟ ᱢᱮᱱᱛᱮ᱾ ᱡᱟᱦᱟᱸᱭ ᱦᱚᱲ ᱡᱩᱫᱤ ᱯᱟᱹᱛᱭᱟᱹᱣ ᱨᱮᱭᱟᱜ ᱡᱤᱭᱚᱱ ᱨᱮ ᱯᱨᱚᱵᱷᱩ ᱡᱤᱥᱩ ᱢᱟᱹᱥᱤ ᱥᱟᱶᱛᱮ ᱛᱟᱲᱟᱢ ᱨᱮ ᱡᱩᱫᱤ ᱵᱤᱰᱟᱹᱣ ᱨᱮ ᱵᱟᱭ ᱯᱟᱲᱟᱣ ᱠᱟᱱ ᱠᱷᱟᱱ, ᱛᱚᱵᱮ ᱫᱚ ᱩᱱᱤ ᱫᱚ ᱵᱟᱭ ᱵᱟᱰᱟᱭᱟ᱾ ᱚᱱᱛᱚᱨ ᱨᱮᱫᱚ ᱯᱨᱚᱵᱷᱩ ᱡᱤᱥᱩ ᱢᱟᱹᱥᱤ ᱚᱠᱚᱭ ᱠᱟᱱᱟᱭ, ᱚᱱᱟ ᱢᱮᱱᱛᱮ ᱫᱚ ᱵᱟᱭ ᱵᱟᱰᱟᱭᱟ᱾ ᱦᱩᱭ ᱫᱟᱲᱮᱭᱟᱜᱼᱟ ᱩᱱᱤ ᱤᱥᱥᱚᱨᱟᱜ ᱠᱟᱛᱷᱟᱭ ᱯᱟᱲᱦᱟᱣ ᱫᱟ, ᱦᱩᱭ ᱫᱟᱲᱮᱭᱟᱜᱼᱟ ᱩᱱᱤ ᱫᱚ ᱯᱟᱥᱮᱡ ᱢᱚᱡᱽ ᱢᱚᱡᱽ ᱮ ᱥᱮᱨᱮᱧᱮᱫ ᱠᱟᱱ, ᱢᱮᱱᱠᱷᱟᱱ ᱵᱤᱰᱟᱹᱣ ᱨᱮ ᱡᱩᱫᱤ ᱵᱟᱭ ᱯᱟᱲᱟᱣ ᱠᱟᱱ ᱠᱷᱟᱡ, ᱛᱚᱵᱮ ᱫᱚ ᱚᱱᱛᱚᱨ ᱛᱮ ᱩᱱᱤ ᱫᱚ ᱯᱨᱚᱵᱷᱩ ᱡᱤᱥᱩ ᱢᱟᱹᱥᱤ ᱫᱚ ᱵᱟᱭ ᱟᱴᱠᱟᱨ ᱧᱟᱢ ᱠᱟᱫᱮᱭᱟ᱾ ᱪᱮᱫ ᱞᱮᱠᱟᱱᱟᱜ ᱯᱟᱹᱛᱭᱟᱹᱣ ᱨᱮᱵᱚᱱ ᱞᱟᱦᱟᱜ ᱠᱟᱱᱟ? ᱡᱚᱦᱚᱱ ᱥᱚᱫᱚᱨ ᱚᱱᱟ ᱨᱮᱭᱟᱜ 2 ᱦᱟᱹᱴᱤᱧ ᱨᱮᱱᱟᱜ 2 ᱠᱟᱹᱞᱤ ᱨᱮ ᱦᱚᱸ ᱢᱮᱱᱮᱫ ᱠᱟᱱᱟ, "ᱤᱧ ᱫᱚ ᱟᱢᱟᱜ ᱠᱟᱹᱢᱤ, ᱢᱮᱦᱱᱚᱛ ᱟᱨ ᱥᱚᱵᱚᱨᱤ ᱫᱚᱧ ᱵᱟᱰᱟᱭ ᱜᱮᱭᱟ᱾ ᱵᱟᱰᱟᱭ ᱜᱤᱭᱟᱹᱧ ᱟᱢ ᱫᱚ ᱵᱟᱹᱲᱤᱡ ᱦᱚᱲ ᱠᱚ ᱵᱟᱢ ᱧᱮᱞ ᱥᱟᱦᱟᱣ ᱫᱟᱲᱮᱭᱟᱠᱚᱣᱟ᱾ ᱟᱨ ᱚᱠᱚᱭ ᱟᱯᱚᱥᱴᱚᱞ ᱠᱚ ᱵᱟᱝ ᱠᱟᱱ ᱨᱮ ᱦᱚᱸ ᱟᱯᱱᱟᱨ ᱛᱮ ᱟᱯᱚᱥᱴᱚᱞ ᱠᱚ ᱧᱩᱢᱩᱜᱚᱜ ᱠᱟᱱ, ᱩᱱᱠᱩ ᱫᱚᱢ ᱵᱤᱰᱟᱹᱣ ᱟᱴᱠᱟᱨ ᱟᱠᱟᱫ ᱠᱚᱣᱟ ᱟᱨ ᱯᱷᱟᱹᱥᱤᱭᱟᱹᱨᱟᱜ ᱠᱟᱱᱟ ᱠᱚ ᱢᱮᱱ ᱛᱮᱦᱚᱸᱢ ᱥᱟᱹᱵᱩᱫ ᱟᱠᱟᱫ ᱠᱚᱣᱟ᱾" ᱯᱟᱹᱛᱭᱟᱹᱣ ᱨᱮ ᱩᱱᱟᱹᱜ ᱢᱚᱡᱽᱵᱩᱛᱚᱜ ᱦᱩᱭᱩᱜ ᱡᱟᱹᱨᱩᱲ ᱠᱟᱱᱟ, ᱩᱱᱟᱹᱜ ᱫᱟᱲᱮ ᱦᱩᱭᱩᱜ ᱡᱟᱹᱨᱩᱲ ᱠᱟᱱᱟ ᱡᱮ ᱵᱚᱱ ᱵᱟᱰᱟᱭ ᱧᱟᱢ ᱫᱟᱲᱮᱭᱟᱜᱼᱟ ᱚᱠᱚᱭ ᱫᱚ ᱤᱥᱥᱚᱨᱟᱜ ᱠᱟᱛᱷᱟᱭ ᱞᱟᱹᱭᱫᱟ, ᱥᱚᱱᱚᱛ ᱡᱤᱣᱤ ᱨᱮᱭᱟᱜ ᱟᱹᱭᱩᱨ ᱨᱮ ᱡᱤᱭᱚᱱ ᱵᱮᱱᱟᱣ ᱞᱟᱹᱜᱤᱫ ᱛᱮ ᱪᱮᱪᱮᱫᱟᱜ ᱠᱚ ᱮᱢᱚᱜ ᱠᱟᱱᱟ, ᱥᱮ ᱡᱟᱥᱴ ᱮᱠᱮᱱ ᱤᱥᱥᱚᱨᱟᱜ ᱠᱟᱛᱷᱟ ᱨᱮᱭᱟᱜ ᱮᱠᱮᱱ ᱥᱩᱪᱱᱟ ᱠᱚ ᱮᱢᱚᱜ ᱠᱟᱱᱟ᱾ ᱱᱚᱰᱮ ᱫᱚ ᱱᱚᱝᱠᱟ ᱚᱞ ᱠᱟᱱᱟ, ᱦᱟᱸᱰᱮ ᱫᱚ ᱱᱚᱝᱠᱟ ᱚᱞ ᱠᱟᱱᱟ, ᱱᱚᱣᱟ ᱫᱚ ᱦᱟᱝᱠᱟ ᱦᱩᱭᱩᱜᱼᱟ, ᱱᱚᱣᱟ ᱫᱚ ᱱᱚᱝᱠᱟ ᱦᱩᱭᱩᱜᱼᱟ᱾ ᱡᱤᱭᱚᱱ ᱨᱮ ᱡᱟᱦᱟᱱᱟᱜ ᱵᱚᱫᱚᱞᱟᱜ ᱫᱚ ᱵᱟᱝ ᱦᱩᱭᱩᱜ ᱠᱟᱱᱟ᱾ ᱟᱹᱰᱤ ᱩᱛᱟᱹᱨ ᱱᱮᱛᱟᱨ ᱡᱩᱜᱽ ᱨᱮ ᱤᱭᱩᱴᱩᱵᱽ ᱨᱮᱦᱚᱸ ᱟᱹᱰᱤ ᱩᱛᱟᱹᱨ ᱥᱤᱠᱷᱱᱟᱹᱛ ᱵᱚᱱ ᱧᱟᱢ ᱫᱟᱲᱮᱭᱟᱜᱼᱟ, ᱚᱠᱟᱴᱟᱜ ᱨᱮᱫᱚ ᱯᱟᱥᱮᱡ ᱥᱟᱹᱨᱤᱭᱟᱜ ᱢᱟᱥᱤᱦᱤ ᱡᱤᱭᱚᱱ ᱪᱮᱫ ᱞᱮᱠᱟᱛᱮ ᱠᱷᱮᱢᱟᱣ ᱦᱩᱭᱩᱜᱼᱟ, ᱚᱱᱟ ᱵᱟᱵᱚᱛ ᱨᱮᱫᱚ ᱵᱟᱵᱚᱱ ᱵᱟᱰᱟᱭ ᱧᱟᱢ ᱫᱟᱲᱮᱭᱟᱜᱼᱟ᱾ ᱢᱮᱱᱠᱷᱟᱱ ᱤᱥᱚᱨᱟᱜ ᱥᱟᱨᱦᱟᱣ ᱦᱩᱭᱩᱜ ᱢᱟ, ᱦᱳᱯ ᱯᱷᱚᱨ ᱥᱟᱱᱛᱷᱟᱞ ᱞᱟᱹᱜᱤᱫ, ᱱᱚᱣᱟ ᱪᱮᱱᱮᱞ ᱞᱟᱹᱜᱤᱫ, ᱱᱚᱣᱟ ᱢᱟᱫᱽᱫᱷᱚᱢ ᱛᱮ ᱟᱹᱰᱤ ᱵᱟᱨᱤᱠᱤ ᱛᱮ, ᱟᱹᱰᱤ ᱢᱚᱡᱽ ᱛᱮ ᱤᱥᱚᱨᱟᱜ ᱠᱟᱛᱷᱟ ᱵᱚᱱ ᱪᱮᱫ ᱫᱟ᱾ ᱟᱨ ᱢᱟᱱᱣᱟ ᱠᱚᱣᱟᱜ ᱡᱤᱭᱚᱱ ᱞᱟᱹᱜᱤᱫ ᱛᱮ ᱤᱥᱚᱨᱟᱜ ᱥᱟᱱᱟ, ᱤᱥᱚᱨᱟᱜ ᱢᱚᱱᱮ ᱡᱚᱝ ᱪᱮᱫ ᱠᱟᱱ ᱛᱟᱭᱟ, ᱚᱱᱟᱭ ᱥᱚᱫᱚᱨ ᱫᱟ᱾ ᱟᱞᱚᱵᱚᱱ ᱦᱤᱲᱤᱧ ᱢᱟ᱾ ᱡᱩᱫᱤ ᱤᱥᱥᱚᱨ ᱟᱵᱚᱭᱮ ᱫᱩᱞᱟᱹᱲᱮᱫ ᱵᱚᱱ ᱠᱟᱱ ᱠᱷᱟᱱ, ᱛᱚᱵᱮ ᱫᱚ ᱟᱞᱚᱵᱚᱱ ᱦᱤᱲᱤᱧ ᱢᱟ, ᱤᱥᱥᱚᱨ ᱫᱚ ᱢᱤᱫ ᱫᱤᱱ ᱦᱤᱞᱳᱜ ᱵᱤᱪᱟᱹᱨ ᱦᱚᱸ ᱵᱤᱪᱟᱹᱨᱟ᱾ ᱱᱚᱣᱟ ᱫᱷᱟᱹᱨᱛᱤ ᱨᱮ ᱟᱵᱚᱣᱟᱜ ᱡᱤᱭᱚᱱ ᱫᱚ ᱟᱹᱰᱤ ᱠᱷᱟᱴᱚ ᱜᱮᱭᱟ᱾ ᱟᱹᱰᱤ ᱛᱷᱚᱲᱟ ᱫᱤᱱ ᱞᱟᱹᱜᱤᱫ ᱱᱚᱣᱟ ᱡᱤᱭᱚᱱ ᱫᱚᱵᱚᱱ ᱧᱟᱢ ᱟᱠᱟᱫᱟ᱾ ᱟᱨ ᱤᱥᱥᱚᱨ ᱵᱟᱵᱟ ᱫᱚ ᱢᱮᱱᱮᱫ ᱠᱟᱱᱟ, ᱱᱚᱣᱟ ᱫᱷᱟᱹᱨᱛᱤ ᱨᱮ ᱛᱤᱱᱟᱹᱜ ᱫᱤᱱ ᱢᱮᱱᱟᱢᱟ, ᱱᱚᱣᱟ ᱫᱷᱟᱹᱨᱛᱤ ᱨᱮ ᱛᱤᱱᱟᱹᱜ ᱫᱤᱱ ᱢᱮᱱᱟᱜ ᱯᱮᱭᱟ, ᱡᱩᱫᱤ ᱤᱧ ᱯᱮ ᱯᱟᱸᱡᱟᱭᱮᱫᱤᱧ ᱠᱟᱱ ᱠᱷᱟᱡ, ᱥᱮᱫᱟᱭ ᱨᱮᱦᱚᱸ ᱤᱧ ᱵᱤᱰᱟᱹᱣ ᱠᱟᱜ ᱠᱚᱣᱟ ᱟᱨ ᱛᱤᱦᱤᱧ ᱦᱚᱸᱧ ᱵᱤᱰᱟᱹᱣ ᱯᱮᱭᱟ᱾ ᱪᱮᱫᱟᱜ ᱡᱮ ᱵᱤᱰᱟᱹᱣ ᱦᱚᱛᱮ ᱛᱮᱜᱮ ᱟᱢᱟᱜ ᱯᱟᱹᱛᱭᱟᱹᱣ ᱫᱚ ᱠᱮᱴᱮᱡᱚᱜ ᱛᱟᱢᱟ᱾ ᱯᱟᱥᱮᱡ ᱵᱚᱱ ᱫᱤᱥᱟᱹᱭᱮᱫ ᱠᱟᱱ ᱜᱮᱭᱟ, ᱡᱮᱱᱮᱥᱤᱥ ᱨᱮᱭᱟᱜ 22 ᱦᱟᱹᱴᱤᱧ ᱨᱮᱭᱟᱜ ᱯᱟᱹᱦᱤᱞ ᱠᱟᱹᱞᱤ, ᱚᱠᱟ ᱴᱷᱮᱡ ᱤᱵᱨᱟᱦᱤᱢ, ᱟᱵᱨᱟᱦᱟᱢ ᱱᱚᱰᱮ ᱚᱞᱮᱫ ᱠᱟᱱᱟ, ᱟᱵᱨᱟᱦᱟᱢ ᱚᱠᱚᱭ ᱫᱚ ᱯᱟᱹᱦᱤᱞ ᱦᱚᱲᱮ ᱛᱟᱦᱮᱸ ᱠᱟᱱᱟ, ᱚᱠᱚᱭ ᱫᱚ ᱤᱥᱥᱚᱨᱮ ᱦᱚᱦᱚ ᱠᱮᱫᱮᱭᱟ ᱟᱨᱮ ᱢᱮᱛᱟᱣ ᱫᱮᱭᱟ, ᱟᱢ ᱫᱚ ᱟᱢᱟᱜ ᱡᱟᱭᱜᱟ, ᱟᱢᱟᱜ ᱫᱤᱥᱚᱢ, ᱟᱢᱨᱮᱱ ᱦᱚᱲ, ᱚᱠᱟ ᱴᱷᱮᱡ ᱟᱢᱮᱢ ᱛᱟᱦᱮᱱ ᱠᱟᱱ, ᱚᱠᱟᱴᱟᱜ ᱟᱢᱟᱜ ᱥᱚᱢᱟᱡᱽ ᱠᱟᱱ, ᱚᱱᱟ ᱠᱚ ᱵᱟᱹᱜᱤᱭᱟᱛᱮ ᱤᱧ ᱯᱟᱸᱡᱟᱭᱤᱧ ᱢᱮ, ᱟᱨ ᱤᱧ ᱫᱚ ᱢᱤᱫᱴᱮᱱ ᱱᱟᱣᱟ ᱡᱟᱭᱜᱟ, ᱢᱤᱫᱴᱮᱱ ᱵᱷᱚᱨ ᱟᱱᱟᱜ ᱡᱟᱭᱜᱟ ᱟᱢᱤᱧ ᱩᱫᱩᱜ ᱟᱢᱟ, ᱟᱨ ᱟᱢᱨᱮᱱ ᱵᱚᱝᱥᱚᱧ ᱵᱷᱚᱨ ᱛᱟᱢᱟ᱾ ᱚᱱᱟᱭ ᱢᱮᱛᱟᱫᱮ ᱛᱟᱦᱮᱱᱟ, ᱟᱨ ᱩᱱᱤ ᱫᱚ ᱩᱱᱤ ᱯᱟᱸᱡᱟ ᱠᱮᱫᱮᱭᱟ᱾ ᱟᱹᱰᱤ ᱟᱭᱢᱟ ᱵᱚᱪᱷᱚᱨ ᱦᱩᱭᱱᱟ, ᱯᱟᱸᱡᱟ ᱯᱟᱸᱡᱟ ᱛᱮ ᱟᱹᱰᱤ ᱟᱭᱢᱟ ᱵᱚᱪᱷᱚᱨ, ᱟᱹᱰᱤ ᱦᱟᱲᱟᱢ ᱚᱠᱛᱮ ᱨᱮ ᱩᱱᱤ ᱨᱮᱱ ᱢᱤᱫᱴᱮᱡ ᱜᱤᱫᱽᱨᱟᱹ ᱦᱩᱭᱮᱱ ᱛᱟᱭᱟ᱾ ᱟᱨ ᱚᱱᱟ ᱫᱚ ᱤᱥᱥᱚᱨᱟᱜ ᱵᱷᱚᱨᱫᱟᱱ ᱤᱭᱟᱹᱛᱮ, ᱤᱥᱥᱚᱨᱮ ᱢᱮᱛᱟᱣ ᱫᱮᱭᱟ᱾ ᱱᱩᱭ ᱫᱚ ᱦᱩᱫᱤᱥᱮᱫ ᱠᱟᱱ ᱛᱟᱦᱮᱱᱟ, ᱩᱱᱟᱹᱜ ᱦᱟᱲᱟᱢ ᱦᱚᱲ ᱫᱚ ᱪᱤᱠᱟᱛᱮ ᱟᱯᱟᱛᱚᱜ ᱨᱮᱭᱟᱜ ᱢᱤᱫᱴᱮᱡ ᱥᱩᱠ ᱤᱧ ᱧᱟᱢ ᱫᱟᱲᱮᱭᱟᱜᱼᱟ? ᱢᱮᱱᱠᱷᱟᱱ ᱤᱥᱥᱚᱨ ᱫᱚ ᱩᱱᱤ ᱢᱮᱛᱟᱣ ᱫᱮᱭᱟ, ᱤᱧ ᱞᱟᱹᱜᱤᱫ ᱫᱚ ᱡᱟᱦᱟᱱᱟᱜ ᱢᱩᱥᱠᱤᱞ ᱫᱚ ᱵᱟᱹᱱᱩᱜᱼᱟ᱾ ᱟᱨ ᱩᱱᱤ ᱩᱫᱩᱜ ᱟᱫᱮᱭᱟ ᱡᱮ ᱦᱟᱲᱟᱢ ᱚᱠᱛᱮ ᱨᱮᱦᱚᱸ ᱟᱢᱨᱮᱱ ᱜᱤᱫᱽᱨᱟᱹ ᱦᱩᱭ ᱫᱟᱲᱮᱭᱟᱜᱼᱟ᱾ ᱟᱨ ᱢᱤᱫᱴᱮᱡ ᱜᱤᱫᱽᱨᱟᱹᱭ ᱧᱟᱢ ᱠᱮᱫᱮᱭᱟ, ᱢᱤᱫᱴᱮᱡ ᱵᱟᱹᱵᱩ ᱧᱟᱢ ᱠᱮᱫᱮᱭᱟ, ᱚᱠᱚᱭᱟᱜ ᱧᱩᱛᱩᱢ ᱫᱚ ᱛᱟᱦᱮᱸ ᱠᱟᱱᱟ ᱤᱥᱦᱟᱠ᱾ ᱟᱫᱚ ᱢᱤᱫ ᱫᱤᱱ ᱦᱤᱞᱳᱜ ᱩᱱᱤ ᱥᱟᱶᱛᱮ ᱜᱟᱞᱢᱟᱨᱟᱣ ᱚᱠᱛᱮ ᱤᱥᱚᱨ ᱫᱚ ᱩᱱᱤᱭᱮ ᱠᱩᱞᱤᱭᱮᱫᱮ ᱠᱟᱱᱟ, ᱪᱮᱫ ᱟᱢ ᱤᱧᱮᱢ ᱫᱩᱞᱟᱹᱲ ᱫᱤᱧ ᱠᱟᱱᱟᱢ? ᱟᱪᱪᱷᱟ, ᱤᱧ ᱵᱤᱰᱟᱹᱣ ᱢᱮᱭᱟ᱾ ᱥᱟᱹᱨᱤ ᱥᱟᱹᱨᱤ ᱱᱤᱛ ᱦᱟᱲᱟᱢ ᱚᱠᱛᱮ ᱨᱮ ᱟᱢ ᱟᱢᱨᱮᱱ ᱵᱮᱴᱟᱢ ᱧᱟᱢ ᱠᱟᱫᱮᱭᱟ, ᱟᱫᱚ ᱠᱟᱹᱦᱤ ᱚᱭᱥᱮ ᱛᱚ ᱵᱟᱝ, ᱟᱢ ᱫᱚ ᱤᱧ ᱠᱷᱚᱡ ᱵᱟᱹᱲᱛᱤ ᱟᱢᱨᱮᱱ ᱵᱮᱴᱟᱢ ᱫᱩᱞᱟᱹᱲ ᱫᱮ ᱠᱟᱱ᱾ ᱚᱱᱟ ᱵᱟᱰᱟᱭ ᱞᱟᱹᱜᱤᱫ ᱛᱮ ᱩᱱᱤ ᱵᱤᱰᱟᱹᱣ ᱠᱮᱫᱮᱭᱟ᱾ ᱟᱨᱮ ᱚᱱᱟ ᱜᱷᱚᱴᱚᱱᱟ ᱫᱚᱵᱚᱱ ᱯᱟᱥᱮ ᱵᱚᱱ ᱵᱟᱰᱟᱭᱮᱫ ᱠᱟᱱ ᱜᱮᱭᱟ, ᱵᱩᱡᱷᱟᱹᱣᱮᱫ ᱠᱟᱱ ᱜᱮᱭᱟ᱾ ᱚᱞ ᱠᱟᱱᱟ ᱡᱮᱱᱮᱥᱤᱥ ᱯᱩᱛᱷᱤ 22 ᱦᱟᱹᱴᱤᱧ ᱨᱮᱱᱟᱜ ᱯᱟᱹᱦᱤᱞ ᱠᱟᱹᱞᱤ᱾ ᱪᱮᱫ ᱚᱞ ᱟᱠᱟᱱᱟ? ᱱᱚᱣᱟ ᱠᱚ ᱜᱷᱚᱴᱱᱟ ᱛᱟᱭᱚᱢ ᱤᱥᱚᱨ ᱫᱚ ᱟᱵᱨᱟᱦᱟᱢ ᱵᱤᱰᱟᱹᱣ ᱨᱮᱭᱮ ᱯᱟᱲᱟᱣ ᱚᱪᱚ ᱠᱮᱫᱮᱭᱟ᱾ ᱤᱥᱚᱨ ᱫᱚ ᱩᱱᱤᱭᱮ ᱦᱚᱦᱚ ᱟᱫᱮᱭᱟ, "ᱮ ᱟᱵᱨᱟᱦᱟᱢ!" ᱟᱵᱨᱟᱦᱟᱢ ᱮ ᱨᱚᱲ ᱨᱩᱣᱟᱹᱲ ᱠᱮᱫᱟ, "ᱢᱤᱱᱟᱹᱧ ᱜᱮᱭᱟ᱾" ᱵᱤᱰᱟᱹᱣ ᱞᱟᱹᱜᱤᱫ ᱛᱮ ᱩᱱᱤ ᱥᱮᱸᱫᱽᱨᱟᱭᱮᱫᱮ ᱠᱟᱱᱟ᱾ ᱵᱟᱭ ᱢᱮᱱ ᱞᱮᱫᱟ, "ᱮ ᱯᱨᱚᱵᱷᱩ, ᱮ ᱤᱥᱚᱨ, ᱟᱞᱚᱢ ᱵᱤᱰᱟᱹᱣᱤᱧᱟ᱾ ᱮ ᱤᱥᱚᱨ, ᱤᱧ ᱫᱚ ᱵᱤᱡᱤ ᱜᱤᱭᱟᱹᱧ, ᱵᱷᱤᱲ ᱨᱮ ᱢᱤᱱᱟᱹᱧᱟ, ᱟᱹᱰᱤ ᱵᱮᱥᱛᱚ ᱜᱤᱭᱟᱹᱧ᱾" ᱵᱟᱝ, ᱪᱮᱫ ᱢᱮᱱᱫᱟᱭ? "ᱢᱤᱱᱟᱹᱧ ᱜᱮᱭᱟ᱾" ᱵᱤᱰᱟᱹᱣ ᱞᱟᱹᱜᱤᱫ ᱛᱮ ᱩᱱᱤ ᱦᱚᱦᱚ ᱠᱮᱫᱮᱭᱟ, ᱟᱨ ᱵᱤᱰᱟᱹᱣ ᱞᱟᱹᱜᱤᱫ ᱛᱮ ᱩᱱᱤ ᱫᱚ ᱥᱟᱯᱲᱟᱣ ᱜᱮ ᱛᱟᱦᱮᱸ ᱠᱟᱱᱟ᱾ ᱤᱥᱚᱨ ᱵᱟᱵᱟ ᱟᱵᱚᱭ ᱜᱚᱲᱚ ᱫᱟᱲᱮᱭᱟᱵᱚᱱ ᱟᱨ ᱵᱚᱱ ᱵᱩᱡᱷᱟᱹᱣ ᱫᱟᱲᱮᱭᱟᱜ ᱵᱤᱰᱟᱹᱣ ᱵᱟᱵᱚᱛ ᱨᱮ ᱡᱮ ᱥᱟᱹᱨᱤ ᱥᱟᱹᱨᱤ ᱤᱥᱚᱨᱟᱜ ᱥᱟᱱᱟ ᱠᱟᱱᱟ᱾ ᱞᱟᱦᱟ ᱥᱮᱫ ᱵᱚᱱ ᱧᱮᱞᱟ ᱪᱮᱫ ᱞᱮᱠᱟᱛᱮ ᱱᱚᱣᱟ ᱵᱤᱰᱟᱹᱣ ᱨᱮᱭᱟᱜ ᱫᱟᱭᱨᱟ ᱫᱚ ᱪᱮᱫ ᱠᱟᱱᱟ, ᱚᱠᱟ ᱠᱚ ᱡᱟᱭᱜᱟ ᱨᱮ, ᱚᱠᱟ ᱠᱚ ᱪᱷᱮᱛᱨᱚ ᱨᱮ ᱵᱤᱰᱟᱹᱣ ᱫᱚ ᱦᱮᱡ ᱫᱟᱲᱮᱭᱟᱵᱚᱱᱟ᱾ ᱤᱥᱚᱨ ᱵᱟᱵᱟ ᱟᱵᱚ ᱥᱟᱱᱟᱢ ᱦᱚᱲᱮ ᱵᱷᱚᱨ ᱟᱵᱚᱱ ᱢᱟ ᱟᱨ ᱜᱚᱲᱚ ᱟᱵᱚᱱ ᱢᱟ, ᱡᱮᱢᱚᱱ ᱩᱱᱤᱭᱟᱜ ᱥᱟᱱᱟ ᱵᱤᱰᱟᱹᱣ ᱵᱟᱵᱚᱛ ᱨᱮ ᱪᱮᱫ ᱪᱮᱫ ᱠᱚ ᱠᱟᱛᱷᱟᱭ ᱢᱮᱱ ᱠᱟᱜ, ᱚᱱᱟ ᱥᱟᱱᱟᱢ ᱡᱤᱱᱤᱥ ᱵᱚᱱ ᱪᱮᱫ ᱫᱟᱲᱮᱭᱟᱜᱼᱟ᱾ ᱱᱤᱭᱟᱹ ᱦᱩᱰᱤᱧ ᱠᱟᱛᱷᱟ ᱛᱮ ᱤᱧ ᱟᱥᱚᱜ ᱠᱟᱱᱟ ᱟᱯᱮ ᱥᱟᱱᱟᱢ ᱦᱚᱲ ᱯᱮ ᱵᱷᱚᱨ ᱯᱮ ᱧᱟᱢ ᱠᱟᱫᱟ᱾ ᱡᱩᱫᱤ ᱱᱚᱣᱟ ᱵᱟᱵᱚᱛ ᱨᱮ ᱡᱟᱦᱟᱱᱟᱜ ᱠᱩᱠᱞᱤ ᱨᱮᱭᱟᱜ ᱢᱮᱱᱟᱜ ᱠᱷᱟᱱ, ᱟᱯᱮ ᱯᱮ ᱠᱚᱢᱮᱱᱴ ᱫᱟᱲᱮᱭᱟᱜᱼᱟ ᱥᱮ ᱠᱩᱞᱤ ᱫᱟᱲᱮᱭᱟᱜᱼᱟ ᱯᱮ, ᱚᱞ ᱫᱟᱲᱮᱭᱟᱜᱼᱟ ᱯᱮ᱾ ᱟᱨ ᱱᱚᱝᱠᱟ ᱜᱮ ᱤᱥᱚᱨᱟᱜ ᱠᱟᱛᱷᱟ ᱡᱟᱣᱜᱮ ᱪᱮᱫ ᱞᱮᱠᱟ ᱢᱚᱝᱜᱚᱞᱵᱟᱨ ᱦᱤᱞᱳᱜ ᱟᱨ ᱥᱩᱠᱩᱞᱵᱟᱨ ᱦᱤᱞᱳᱜ 7:30ᱴᱟ ᱵᱷᱟᱨᱚᱛ ᱨᱮᱭᱟᱜ ᱥᱚᱢᱚᱭ ᱦᱤᱥᱟᱹᱵ ᱛᱮ ᱯᱮ ᱟᱸᱡᱚᱢᱮᱫ ᱠᱟᱱ, ᱱᱚᱝᱠᱟ ᱜᱮ ᱤᱭᱩᱴᱤᱭᱩᱵ ᱨᱮ ᱟᱸᱡᱚᱢ ᱛᱟᱵᱚᱱ ᱯᱮ᱾ ᱤᱥᱚᱨ ᱵᱟᱵᱟ ᱟᱯᱮ ᱥᱟᱱᱟᱢ ᱦᱚᱲ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱞᱮᱭᱟᱜ ᱯᱟᱹᱛᱭᱟᱹᱣ ᱪᱮᱫ ᱞᱮᱠᱟᱛᱮ ᱠᱮᱴᱮᱡᱚᱜᱼᱟ, ᱚᱱᱟ ᱞᱟᱹᱜᱤᱫ ᱛᱮ ᱞᱟᱜᱟᱛᱟᱨ ᱡᱟᱣᱜᱮ ᱟᱢ ᱫᱚᱢ ᱠᱟᱹᱢᱤ ᱠᱟᱱᱟ᱾ ᱟᱨ ᱱᱤᱭᱟᱹ ᱠᱚ ᱫᱤᱱ ᱨᱮ ᱟᱢᱟᱜ ᱡᱤᱣᱮᱫ ᱠᱟᱛᱷᱟ ᱠᱚ ᱦᱚᱛᱮ ᱛᱮ ᱚᱠᱟᱴᱟᱜ ᱞᱮ ᱪᱮᱫ ᱫᱟᱲᱮᱭᱟᱜ ᱠᱟᱱᱟ, ᱯᱨᱚᱵᱷᱩ, ᱚᱱᱟ ᱞᱟᱹᱜᱤᱫ ᱛᱮ ᱟᱢ ᱞᱮ ᱥᱟᱨᱦᱟᱣᱮᱫ ᱢᱮ ᱠᱟᱱᱟ᱾ ᱜᱚᱲᱚ ᱟᱞᱮ ᱢᱮ ᱡᱮᱢᱚᱱ ᱯᱨᱚᱵᱷᱩ, ᱱᱤᱭᱟᱹ ᱠᱚ ᱠᱟᱛᱷᱟ ᱟᱹᱰᱤ ᱯᱩᱥᱴᱟᱹᱣ ᱛᱮᱞᱮ ᱪᱮᱫ ᱫᱟᱲᱮᱭᱟᱜᱼᱟ ᱟᱨ ᱟᱞᱮᱭᱟᱜ ᱡᱤᱭᱚᱱ ᱦᱚᱛᱮ ᱛᱮᱦᱚᱸ ᱯᱨᱚᱵᱷᱩ ᱟᱢᱟᱜ ᱢᱚᱦᱤᱢᱟ ᱟᱨ ᱴᱷᱚᱱᱚᱠ ᱦᱩᱭ ᱫᱟᱲᱮᱭᱟᱜᱼᱟ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱟᱞᱮ ᱥᱟᱱᱟᱢ ᱦᱚᱲ ᱟᱢᱟᱜ ᱛᱤ ᱨᱮᱞᱮ ᱡᱤᱢᱟᱹᱜ ᱠᱟᱱᱟ ᱟᱨ ᱚᱠᱟ ᱠᱚ ᱠᱟᱛᱷᱟ ᱞᱮ ᱟᱸᱡᱚᱢ ᱟᱠᱟᱫ, ᱱᱚᱣᱟ ᱵᱤᱰᱟᱹᱣ ᱵᱟᱵᱚᱛ ᱨᱮ ᱟᱨ ᱵᱟᱹᱲᱛᱤ ᱟᱨ ᱢᱚᱡᱽ ᱛᱮ ᱟᱨᱦᱚᱸ ᱯᱩᱥᱴᱟᱹᱣ ᱛᱮ ᱡᱮᱢᱚᱱ ᱞᱮ ᱪᱮᱫ ᱫᱟᱲᱮᱭᱟᱜ, ᱚᱱᱟᱨᱮ ᱯᱨᱚᱵᱷᱩ ᱜᱚᱲᱚ ᱟᱞᱮ ᱢᱮ᱾ ᱡᱟᱦᱟᱸᱭ ᱨᱩᱣᱟᱹ ᱦᱟᱹᱥᱩ ᱨᱮ, ᱡᱟᱦᱟᱸ ᱞᱮᱠᱟᱱᱟᱜ ᱵᱤᱰᱟᱹᱣ ᱨᱮ ᱡᱩᱫᱤ ᱛᱤᱦᱤᱧ ᱢᱮᱱᱟᱜ ᱠᱚ ᱠᱷᱟᱱ, ᱯᱨᱚᱵᱷᱩ, ᱟᱢ ᱩᱱᱠᱩ ᱮᱢ ᱫᱟᱲᱮ ᱮᱢᱟ ᱠᱚᱣᱟ, ᱡᱤᱛᱟᱹᱣ ᱦᱚᱪᱚ ᱠᱚᱣᱟ᱾ ᱱᱚᱣᱟ ᱜᱮ ᱯᱨᱚᱵᱷᱩ ᱱᱤᱭᱟᱹ ᱦᱩᱰᱤᱧ ᱱᱮᱦᱚᱨ ᱠᱚᱭ ᱡᱚᱝ ᱟᱢ ᱴᱷᱮᱱ ᱞᱮ ᱫᱚᱦᱚᱭᱮᱫᱟ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱱᱤᱭᱟᱹ ᱠᱚᱭ ᱡᱚᱝ ᱞᱮ ᱠᱚᱭᱮᱫ ᱠᱟᱱᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱢᱮ᱾ ᱟᱢᱤᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ, ᱤᱥᱚᱨ ᱟᱯᱮ ᱥᱟᱱᱟᱢ ᱦᱚᱲ ᱵᱷᱚᱨ ᱟᱯᱮ ᱢᱟ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ᱾